ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱦᱮᱸ ᱪᱮ? ᱟᱹᱰᱤ ᱠᱷᱟᱥ ᱧᱮᱞᱚᱜ ᱠᱟᱱᱟ ᱛᱟᱵᱚ, ᱡᱟᱦᱟᱸ ᱫᱚ ᱥᱟᱺᱜᱤᱧ ᱠᱷᱚᱱ ᱫᱚ ᱜᱳᱞᱟᱯ ᱵᱟᱦᱟ ᱞᱮᱠᱟ ᱦᱚᱸ ᱧᱮᱞᱚᱜ ᱠᱟᱱᱟ ᱛᱟᱵᱚ, ᱴᱷᱤᱠ ᱜᱮᱭᱟ, ᱟᱨᱟᱜ ᱜᱮ᱾ ᱟᱨ ᱱᱚᱣᱟ ᱵᱚ ᱡᱚᱢ ᱵᱤᱰᱟᱹᱣᱮᱜᱼᱟ᱾ ᱟᱨ ᱱᱚᱣᱟ ᱱᱟᱦᱟᱜ ᱪᱮᱫ ᱞᱮᱠᱟ ᱠᱚ ᱡᱚᱢᱟ, ᱤᱧ ᱦᱚᱸ ᱵᱟᱹᱧ ᱵᱟᱲᱟᱭᱟ ᱛᱟᱵᱚ ᱡᱟᱹᱥᱛᱤ ᱠᱟᱛᱮ ᱫᱚ᱾ ᱛᱚ ᱥᱟᱫᱷᱟᱨᱚᱱᱚ ᱮᱱᱦᱚᱸ ᱤᱧ ᱜᱮᱨ ᱵᱤᱰᱟᱹᱣᱮᱜᱼᱟ ᱛᱟᱵᱚ ᱪᱮᱫ ᱞᱮᱠᱟ ᱵᱩᱡᱷᱟᱹᱜ ᱠᱟᱱᱟ ᱢᱮᱱᱛᱮ᱾ ᱮᱠ ᱱᱚᱢᱵᱚᱨ ᱛᱟᱵᱚ, ᱯᱩᱨᱟᱹ ᱜᱮ ᱨᱟᱥᱟ ᱢᱮᱱᱟᱜᱼᱟ ᱛᱟᱵᱚ, ᱟᱹᱰᱤ ᱡᱳᱨ ᱡᱚᱨᱚ ᱩᱛᱟᱹᱨᱚᱜ ᱠᱟᱱᱟ᱾ ᱢᱮᱱᱫᱚ ᱨᱚᱥᱜᱩᱞᱟᱹ ᱨᱮᱦᱚᱸ ᱩᱱᱟᱹᱜ ᱨᱟᱥᱟ ᱵᱟᱭ ᱛᱟᱦᱮᱱᱟ, ᱱᱚᱣᱟ ᱨᱮ ᱩᱱᱟᱹᱜ ᱨᱟᱥᱟ ᱢᱮᱱᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱥᱩᱨ ᱠᱟᱛᱮᱱ, ᱯᱩᱨᱟᱹ ᱡᱚᱨᱚ ᱩᱛᱟᱹᱨᱚᱜ ᱠᱟᱱᱟ ᱛᱟᱵᱚ᱾ ᱟᱨ ᱫᱚᱦᱲᱟ ᱟᱹᱰᱤ ᱵᱷᱮᱜᱟᱨ ᱥᱤᱵᱤᱞ ᱠᱟᱱᱟ᱾ ᱦᱮᱞᱳ, ᱦᱟᱭ ᱜᱟᱛᱮ ᱠᱚ ᱥᱟᱱᱟᱢ ᱠᱚ, ᱜᱩᱰ ᱤᱵᱷᱤᱱᱤᱝ, ᱥᱟᱱᱟᱢ ᱠᱚ ᱟᱹᱭᱩᱵ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ? ᱤᱧ ᱢᱚᱴᱟᱢᱩᱴᱤ ᱱᱟᱯᱟᱭ ᱜᱮ ᱦᱤᱱᱟᱹᱧᱟ, ᱚᱱᱟ ᱥᱟᱶᱛᱮ ᱟᱞᱮ ᱯᱷᱮᱢᱤᱞᱤ ᱨᱮᱦᱚᱸ ᱱᱟᱯᱟᱭ ᱜᱮ ᱦᱮᱱᱟᱜ ᱞᱮᱭᱟ᱾ ᱟᱨ ᱛᱮᱦᱮᱧ ᱚᱱᱠᱟ ᱜᱮ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱦᱟᱸᱜ ᱵᱚ ᱥᱮᱴᱮᱨ ᱟᱠᱟᱱᱟ ᱟᱨ ᱢᱤᱫᱴᱟᱝ ᱱᱟᱣᱟ ᱡᱟᱭᱜᱟ, ᱡᱟᱦᱟᱸ ᱪᱮ ᱱᱟᱦᱟᱜ ᱡᱟᱢᱫᱟ ᱵᱞᱚᱠ ᱨᱮ ᱟᱹᱰᱤ ᱧᱩᱛᱩᱢᱟᱱ ᱟᱹᱛᱩ ᱛᱟᱵᱚ, ᱥᱟᱱᱟᱢ ᱠᱚᱯᱮ ᱟᱸᱡᱚᱢ ᱟᱠᱟᱫ ᱜᱮᱭᱟ᱾ ᱟᱨ ᱚᱱᱟ ᱟᱹᱛᱩ ᱧᱩᱛᱩᱢ ᱛᱟᱵᱚ ᱦᱩᱭᱩᱜ ᱠᱟᱱᱟ ᱩᱞᱤᱰᱤ, ᱢᱮᱱᱫᱚ ᱱᱟᱦᱟᱜ ᱱᱚᱣᱟ ᱞᱤᱯᱤᱜᱷᱩᱴᱩ ᱥᱩᱨ, ᱞᱤᱯᱤᱜᱷᱩᱴᱩ ᱵᱚᱱ ᱯᱟᱨᱚᱢ ᱠᱟᱛᱮ ᱡᱟᱦᱟᱸ ᱪᱮ ᱱᱟᱦᱟᱜ ᱵᱟᱹᱞᱤᱜᱟᱰᱟ ᱯᱚᱞ ᱯᱟᱨᱚᱢ ᱠᱟᱛᱮ ᱛᱟᱵᱚ ᱡᱟᱦᱟᱸ ᱱᱟᱦᱟᱜ ᱡᱚᱡᱚᱢ ᱯᱟᱥᱴᱟ ᱟᱹᱛᱩ ᱱᱟᱦᱟᱜ ᱧᱟᱢᱚᱜᱼᱟ, ᱚᱱᱟ ᱱᱟᱦᱟᱜ ᱠᱚ ᱢᱮᱛᱟᱜ ᱠᱟᱱᱟ ᱩᱞᱤᱰᱤ, ᱟᱨ ᱞᱮᱸᱜᱟ ᱯᱟᱥᱴᱟ ᱫᱚ ᱥᱤᱫᱷᱟᱹ ᱫᱤᱜᱷᱤ ᱡᱷᱟᱲᱠᱷᱚᱸᱰ ᱥᱮᱫ ᱥᱮᱱ ᱮᱱᱟ᱾ ᱛᱚ ᱛᱮᱦᱮᱧ ᱱᱟᱦᱟᱜ ᱚᱱᱟ ᱩᱞᱤᱰᱤ ᱟᱹᱛᱩ ᱜᱮ ᱱᱟᱦᱟᱜ ᱵᱚ ᱦᱮᱡ ᱥᱮᱴᱮᱨ ᱟᱠᱟᱱᱟ᱾ ᱟᱨ ᱟᱹᱰᱤ ᱧᱩᱛᱩᱢᱟᱱ ᱟᱹᱛᱩ ᱠᱟᱱᱟ, ᱢᱮᱱᱫᱚ ᱱᱚᱰᱮᱱ ᱠᱚ ᱟᱹᱰᱤ ᱟᱭᱢᱟ ᱦᱚᱲ ᱟᱹᱰᱤ ᱧᱩᱛᱩᱢᱟᱱ ᱦᱚᱲ ᱢᱮᱱᱟᱜ ᱠᱚᱣᱟ ᱛᱟᱵᱚ, ᱡᱟᱦᱟᱸ ᱪᱮ ᱱᱟᱦᱟᱜ ᱥᱩᱱᱫᱚᱨ ᱢᱳᱦᱚᱱ ᱦᱮᱢᱵᱨᱚᱢ, ᱡᱟᱦᱟᱸ ᱪᱮ ᱞᱟᱭᱤᱯᱷ ᱠᱮᱭᱟᱨ ᱠᱤᱰᱱᱤ ᱴᱨᱤᱴᱢᱮᱱᱴ ᱡᱟᱦᱟᱸ ᱱᱟᱦᱟᱜ ᱠᱤᱱ ᱠᱚᱨᱟᱣᱮᱫᱼᱟ, ᱩᱱᱠᱤᱱᱟᱜ ᱟᱹᱛᱩ ᱫᱤᱥᱚᱢ ᱦᱚᱸ ᱱᱚᱰᱮ ᱜᱮ᱾ ᱟᱨ ᱚᱱᱟ ᱥᱟᱶ ᱥᱟᱶᱛᱮ ᱱᱚᱰᱮ ᱱᱟᱦᱟᱜ ᱟᱨ ᱢᱤᱫᱴᱟᱝ ᱧᱩᱛᱩᱢᱟᱱ ᱟᱨᱴᱤᱥᱴ ᱛᱟᱵᱚ ᱢᱮᱱᱟᱭᱟ, ᱡᱟᱦᱟᱸ ᱪᱮ ᱟᱹᱞᱤᱧ ᱜᱩᱥᱴᱤ ᱠᱟᱱ ᱜᱮᱭᱟ ᱩᱱᱤ ᱦᱚᱸ, ᱥᱤᱫᱚ ᱪᱚᱨᱚᱬ ᱦᱮᱢᱵᱨᱚᱢ ᱜᱚᱢᱠᱮ ᱛᱟᱹᱠᱤᱱ᱾ ᱛᱚ ᱟᱹᱰᱤ ᱟᱹᱰᱤ ᱥᱟᱨᱦᱟᱣ᱾ ᱟᱨ ᱚᱱᱟ ᱟᱹᱛᱩ ᱫᱤᱥᱚᱢ ᱱᱟᱦᱟᱜ ᱵᱚ ᱥᱚᱦᱚᱨ ᱥᱮᱴᱮᱨ ᱟᱠᱟᱱᱟ ᱛᱮᱦᱮᱧ ᱱᱚᱜᱼᱚᱭ ᱛᱟᱨᱟᱥᱤᱧ ᱚᱠᱛᱚ᱾ ᱟᱨ ᱛᱮᱦᱮᱧ ᱢᱟ ᱱᱟᱦᱟᱜ ᱱᱚᱜᱼᱚᱭ ᱯᱟᱜᱚ ᱠᱷᱟᱨᱟᱯ ᱫᱷᱟᱨᱟ ᱜᱮ ᱵᱩᱡᱷᱟᱹᱜ ᱠᱟᱱᱟ, ᱦᱳᱭᱛᱳ ᱫᱟᱜ ᱠᱚ ᱦᱮᱡ ᱫᱟᱲᱮᱭᱟᱜᱼᱟ᱾ ᱟᱨ ᱱᱤᱛᱚᱜ ᱟᱹᱭᱩᱵ ᱦᱚᱸ ᱟᱹᱭᱩᱵ ᱤᱫᱤᱜ ᱠᱟᱱᱟ, ᱡᱟᱹᱥᱛᱤ ᱵᱟᱹᱞᱤᱧ ᱜᱟᱞᱚᱪᱮᱜᱼᱟ᱾ ᱟᱨ ᱛᱮᱦᱮᱧ ᱱᱟᱦᱟᱜ ᱢᱤᱫᱴᱟᱝ ᱟᱹᱰᱤ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱞᱤᱧ ᱦᱤᱡᱩᱜ ᱠᱟᱱᱟ, ᱢᱮᱱᱫᱚ ᱛᱮᱦᱮᱧ ᱱᱟᱦᱟᱜ ᱱᱚᱣᱟ ᱡᱟᱦᱟᱸ ᱪᱮ ᱩᱞᱤᱰᱤ ᱟᱹᱛᱩ ᱨᱮ ᱢᱤᱫᱴᱟᱝ ᱟᱹᱰᱤ ᱧᱩᱛᱩᱢᱟᱱ ᱟᱨ ᱟᱹᱰᱤ ᱫᱟᱢᱟᱱ ᱡᱤᱱᱤᱥ, ᱢᱮᱱᱫᱚ ᱥᱚᱱᱟ ᱥᱟᱜ ᱥᱚᱢᱟᱱ, ᱥᱚᱱᱟ ᱵᱟᱨᱟᱵᱟᱹᱨᱤ ᱞᱮᱠᱟᱱ ᱡᱤᱱᱤᱥ ᱡᱟᱦᱟᱱᱟᱜ ᱢᱮᱱᱟᱜᱼᱟ, ᱛᱚ ᱚᱸᱰᱮ ᱜᱮ ᱱᱟᱦᱟᱜ ᱤᱧ ᱟᱹᱜᱩ ᱥᱮᱴᱮᱨ ᱟᱠᱟᱫ ᱵᱚᱱᱟ ᱟᱨ ᱚᱸᱰᱮ ᱜᱮᱵᱚ ᱥᱮᱱᱚᱜ ᱠᱟᱱᱟ᱾ ᱛᱚ ᱵᱚᱞᱚᱱ ᱠᱟᱱᱟ ᱵᱚ ᱫᱮᱞᱟ᱾ ᱟᱨ ᱴᱷᱤᱠ ᱜᱮᱭᱟ, ᱛᱚᱵᱮ ᱛᱟᱺᱜᱤ ᱨᱮ ᱛᱟᱦᱮᱸ ᱠᱚᱜ ᱢᱟ᱾ ᱟᱨ ᱡᱟᱦᱟᱸᱭ ᱜᱟᱛᱮ ᱠᱚ ᱱᱟᱦᱟᱜ ᱪᱮᱱᱮᱞ ᱵᱚᱱ ᱱᱟᱣᱟ ᱜᱮᱭᱟ, like, comment, share and subscribe ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱜᱮ ᱛᱟᱵᱚ ᱡᱚᱲᱟᱣ ᱨᱮ ᱛᱟᱦᱮᱸ ᱠᱚᱜ ᱯᱮ, ᱦᱮᱸ ᱪᱮ? ᱛᱚ ᱫᱮᱞᱟ, ᱡᱟᱹᱥᱛᱤ ᱵᱟᱝ ᱵᱤᱞᱚᱢ ᱠᱟᱛᱮ, let's ᱜᱳ᱾ ᱟᱨ ᱦᱚᱸ ᱜᱟᱛᱮ ᱠᱚ, ᱯᱷᱟᱭᱱᱟᱞᱤ ᱱᱟᱦᱟᱜ ᱚᱱᱠᱟ ᱜᱮ ᱱᱚᱣᱟ ᱟᱹᱛᱩ ᱨᱤᱱᱤᱡ ᱡᱟᱦᱟᱸᱭ ᱪᱮ ᱱᱟᱦᱟᱜ ᱡᱚᱴᱟᱣ ᱱᱟᱦᱟᱜ ᱤᱧ ᱢᱮᱱ ᱠᱮᱜᱼᱟ, ᱢᱮᱱᱫᱚ ᱤᱧᱤᱡ ᱜᱩᱥᱴᱤ ᱱᱟᱦᱟᱜ ᱡᱟᱦᱟᱸᱧ ᱢᱮᱱ ᱠᱮᱜᱼᱟ, ᱟᱹᱰᱤ ᱧᱩᱛᱩᱢᱟᱱ ᱦᱤᱨᱳ ᱠᱟᱱᱟᱭ ᱛᱟᱵᱚᱱ ᱱᱩᱭ ᱱᱟᱦᱟᱜ, ᱢᱮᱱᱫᱚ over point and writer, one type of shoulder ᱠᱟᱱᱟᱭ ᱛᱟᱵᱚᱱ, ᱴᱷᱤᱠ ᱜᱮᱭᱟ᱾ ᱢᱮᱱᱫᱚ ᱱᱟᱦᱟᱜ ᱱᱩᱭ ᱱᱟᱦᱟᱜ ᱟᱨᱴᱤᱥᱴ ᱠᱟᱱ ᱜᱮᱭᱟ ᱛᱟᱵᱚ᱾ ᱟᱨ ᱱᱩᱭ ᱠᱚᱲᱟ ᱜᱮ ᱱᱟᱦᱟᱜ ᱤᱧ ᱞᱟᱹᱭᱮᱜᱼᱟ, ᱱᱚᱣᱟ ᱟᱹᱛᱩ ᱫᱤᱥᱚᱢ ᱨᱤᱱᱤᱡ ᱫᱚ᱾ ᱟᱨ ᱢᱤᱫᱴᱟᱝ ᱫᱚ ᱱᱟᱦᱟᱜ ᱥᱩᱱᱫᱚᱨ ᱢᱳᱦᱚᱱ ᱦᱮᱢᱵᱨᱚᱢ, ᱡᱟᱦᱟᱸ ᱱᱟᱦᱟᱜ ᱤᱧ ᱢᱮᱱ ᱦᱚᱪᱚ ᱠᱮᱜᱼᱟ᱾ ᱛᱚ ᱵᱚᱭᱦᱟ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱢᱮᱭᱟ ᱛᱟᱞᱟᱝ? ᱵᱮᱥ ᱜᱮ᱾ ᱱᱟᱯᱟᱭ ᱜᱮ ᱪᱮ? ᱱᱟᱯᱟᱭ ᱜᱮ, ᱱᱟᱯᱟᱭ ᱜᱮ᱾ ᱟᱪᱪᱷᱟ, ᱟᱪᱪᱷᱟ᱾ ᱟᱨ ᱚᱱᱠᱟ ᱫᱚ ᱱᱟᱦᱟᱜ ᱱᱩᱠᱤᱱ ᱥᱟᱶ ᱫᱚ ᱟᱹᱰᱤ ᱠᱚᱢ ᱱᱟᱦᱟᱜ ᱧᱮᱯᱮᱞ ᱨᱚᱯᱚᱲ ᱫᱚ ᱦᱩᱭ ᱟᱠᱟᱱᱟ, ᱢᱮᱱᱫᱚ ᱡᱟᱦᱟᱸ ᱠᱚᱨᱮ ᱯᱨᱳᱜᱨᱟᱢ ᱱᱚᱝᱠᱟ ᱫᱚᱥᱚᱱ ᱠᱚ ᱦᱩᱭᱩᱜ ᱠᱟᱱᱟ ᱟᱨ ᱵᱟᱝ ᱯᱟᱛᱟ ᱠᱚ ᱦᱩᱭᱩᱜ ᱠᱟᱱᱟ, ᱛᱚ ᱱᱚᱝᱠᱟ ᱵᱷᱤᱛ ᱯᱚᱛᱟᱣ ᱜᱨᱩᱯ ᱠᱟᱱ ᱜᱮᱭᱟ ᱱᱟᱦᱟᱜ ᱟᱞᱮ ᱛᱟᱵᱚ, ᱴᱷᱤᱠ ᱜᱮᱭᱟ᱾ ᱟᱨ ᱥᱟᱱᱟᱢ ᱠᱚᱯᱮ ᱴᱷᱤᱠᱟᱹ ᱟᱠᱟᱫ ᱜᱮᱭᱟ, ᱟᱨ ᱟᱹᱰᱤ ᱱᱟᱯᱟᱭ ᱠᱤᱱ ᱵᱮᱱᱟᱣᱟ, ᱟᱹᱰᱤ ᱜᱞᱮᱡᱤᱝ ᱠᱤᱱ ᱵᱮᱱᱟᱣᱟ, ᱟᱹᱰᱤ ᱠᱷᱟᱥ᱾ ᱟᱨ ᱡᱟᱦᱟᱸᱭ ᱠᱚ ᱱᱟᱦᱟᱜ ᱯᱮ ᱧᱮᱞ ᱟᱠᱟᱫᱼᱟ, ᱟᱹᱠᱤᱱᱟᱜ ᱪᱮᱱᱮᱞ ᱛᱟᱹᱠᱤᱱ ᱦᱮᱢᱵᱨᱚᱢ ᱵᱟᱹᱵᱩ ᱚᱯᱷᱤᱥᱤᱭᱟᱞ, ᱵᱟᱪᱮ ᱵᱚᱭᱦᱟ? ᱦᱮᱢᱵᱨᱚᱢ ᱟᱨᱴ ᱚᱯᱷᱤᱥᱤᱭᱟᱞ᱾ ᱦᱮᱢᱵᱨᱚᱢ ᱟᱨᱴ ᱚᱯᱷᱤᱥᱤᱭᱟᱞ᱾ ᱛᱚ ᱴᱷᱤᱠ ᱜᱮᱭᱟ ᱱᱟᱦᱟᱜ, ᱦᱮᱸ ᱪᱮ? Like, comment, share and subscribe ᱫᱚᱦᱚ ᱧᱚᱜ ᱠᱟᱜ ᱢᱟ ᱱᱩᱠᱤᱱᱟᱜ ᱨᱮᱦᱚᱸ, ᱟᱹᱠᱤᱱᱟᱜ ᱚᱱᱟ ᱪᱮᱱᱮᱞ ᱵᱷᱤᱡᱤᱴ ᱛᱟᱨᱟ ᱧᱚᱜ ᱠᱟᱜ ᱢᱟ ᱠᱟᱹᱡ, ᱟᱨ ᱡᱟᱦᱟᱸᱭ ᱠᱚ ᱱᱟᱦᱟᱜ ᱫᱚᱨᱠᱟᱨ ᱠᱷᱟᱱ ᱠᱚᱱᱴᱟᱠᱴ ᱫᱚᱦᱚ ᱠᱟᱜ ᱢᱟ, ᱦᱮᱸ ᱪᱮ? ᱟᱹᱠᱤᱱᱟᱜ ᱱᱚᱢᱵᱚᱨ ᱦᱚᱸ᱾ ᱟᱨ ᱱᱩᱠᱤᱱ ᱵᱟᱦᱟ ᱦᱚᱸᱠᱤᱱ ᱵᱮᱱᱟᱣ ᱜᱮᱭᱟ, ᱚᱱᱟ ᱥᱟᱶ ᱥᱟᱶᱛᱮ ᱟᱹᱰᱤᱜᱟᱱ ᱮᱱᱴᱟᱨᱴᱮᱱᱢᱮᱱᱴ ᱨᱮᱦᱚᱸ ᱢᱮᱱᱟᱜ ᱠᱤᱱ ᱜᱮᱭᱟ ᱛᱟᱵᱚ, ᱴᱷᱤᱠ ᱜᱮᱭᱟ᱾ ᱛᱚ ᱛᱮᱦᱮᱧ ᱫᱚ ᱱᱟᱦᱟᱜ ᱱᱩᱠᱤᱱᱟᱜ ᱟᱹᱛᱩ ᱫᱤᱥᱚᱢ ᱠᱚ ᱦᱮᱡ ᱥᱮᱴᱮᱨ ᱟᱠᱟᱱᱟ ᱟᱨ ᱱᱚᱜᱼᱚᱭ ᱟᱹᱭᱩᱵ ᱩᱛᱟᱹᱨᱚᱜ ᱠᱟᱱᱟ᱾ ᱟᱨ ᱦᱚᱸ ᱜᱟᱛᱮ ᱠᱚ, ᱚᱱᱠᱟ ᱜᱮ ᱱᱟᱦᱟᱜ ᱡᱟᱦᱟᱸ ᱪᱮ ᱱᱟᱦᱟᱜ ᱱᱚᱣᱟ ᱩᱞᱤᱰᱟᱹ ᱟᱹᱛᱩ ᱨᱮ ᱚᱱᱠᱟ ᱠᱚ ᱢᱮᱱᱟ, ᱟᱨ ᱵᱟᱝ ᱤᱭᱩᱴᱩᱵᱽ ᱢᱟᱫᱽᱫᱷᱚᱢ ᱛᱮᱦᱚᱸ ᱞᱤᱧ ᱧᱮᱞ ᱟᱠᱟᱫ ᱜᱮᱭᱟ, ᱡᱟᱦᱟᱸ ᱪᱮ ᱱᱟᱦᱟᱜ ᱥᱚᱱᱟ ᱵᱟᱨᱟᱵᱟᱹᱨᱤ ᱞᱮᱠᱟᱱ ᱫᱟᱢ ᱱᱚᱰᱮ ᱱᱟᱦᱟᱜ ᱛᱟᱵᱚ ᱢᱮᱱᱟᱜᱼᱟ ᱚᱱᱠᱟᱱᱟᱜ ᱡᱟᱭᱜᱟ᱾ ᱟᱨ ᱪᱮᱫ ᱠᱟᱱᱟ ᱚᱱᱟ, ᱛᱤᱱᱟᱹᱜ ᱥᱟᱹᱨᱤᱭᱟ ᱛᱤᱱᱟᱹᱜ ᱮᱲᱮᱭᱟ, ᱚᱱᱟ ᱜᱮ ᱱᱟᱦᱟᱜ ᱱᱩᱠᱤᱱ ᱵᱚᱭᱦᱟ ᱛᱟᱹᱠᱤᱱ ᱞᱤᱧ ᱠᱩᱞᱤ ᱧᱚᱜ ᱠᱤᱱᱟ᱾ ᱟᱪᱪᱷᱟ ᱵᱚᱭᱦᱟ, ᱛᱤᱱᱟᱹᱜ ᱥᱟᱹᱨᱤᱭᱟ ᱛᱤᱱᱟᱹᱜ ᱮᱲᱮᱭᱟ, ᱚᱱᱟ ᱢᱟᱥᱮ ᱞᱟᱹᱭ ᱧᱚᱜ ᱵᱤᱱ ᱠᱷᱟᱴᱚ ᱦᱳᱭ, ᱢᱟᱪᱷᱟ᱾ ᱚᱱᱟ ᱫᱚ ᱥᱟᱹᱨᱤ ᱫᱚ ᱥᱟᱹᱨᱤ ᱜᱮᱭᱟ ᱱᱟᱦᱟᱜ ᱛᱟᱵᱚᱱ᱾ ᱟᱪᱪᱷᱟ, ᱟᱪᱪᱷᱟ, ᱴᱷᱤᱠ ᱜᱮᱭᱟ, ᱟᱹᱰᱤ ᱩᱥᱛᱟᱹᱭ ᱥᱟᱨᱦᱟᱣ᱾ ᱱᱩᱠᱤᱱ ᱜᱚᱢᱠᱮ ᱛᱟᱹᱠᱤᱱ ᱞᱤᱧ ᱪᱟᱞᱟᱜ ᱠᱟᱱᱟ ᱟᱨ ᱢᱮᱱᱫᱚ ᱵᱚᱭᱦᱟ ᱠᱟᱱ ᱜᱮᱭᱟ ᱠᱤᱱ, ᱟᱹᱞᱤᱧ ᱜᱩᱥᱴᱤ ᱠᱟᱱᱟ ᱠᱤᱱ, ᱛᱚ ᱡᱟᱹᱥᱛᱤ ᱵᱟᱹᱞᱤᱧ ᱠᱩᱞᱤᱭᱮᱫ ᱠᱤᱱᱟ᱾ ᱫᱮᱞᱟ ᱚᱱᱛᱮ ᱜᱮᱵᱚ ᱥᱮᱱᱚᱜ ᱠᱟᱱᱟ, ᱚᱠᱟ ᱨᱮ ᱱᱟᱦᱟᱜ ᱢᱮᱱᱟᱜᱼᱟ ᱡᱟᱦᱟᱸ ᱪᱮ ᱥᱚᱱᱟ ᱵᱟᱨᱟᱵᱟᱹᱨᱤ ᱫᱟᱢ, ᱛᱚ ᱚᱸᱰᱮ ᱜᱮᱵᱚ ᱥᱮᱱᱚᱜ ᱠᱟᱱᱟ᱾ ᱛᱚ ᱡᱟᱹᱥᱛᱤ ᱵᱟᱝ ᱵᱤᱞᱚᱢ ᱠᱟᱛᱮ ᱫᱮᱞᱟ, let's ᱜᱳ᱾ ᱦᱚᱸ ᱜᱟᱛᱮ ᱠᱚ, ᱟᱨ ᱯᱷᱟᱭᱱᱟᱞᱤ ᱱᱟᱦᱟᱜ ᱵᱚ ᱵᱚᱞᱚ ᱦᱮᱡ ᱟᱠᱟᱱᱟ, ᱢᱮᱱᱫᱚ ᱡᱟᱦᱟᱸ ᱛᱤᱱᱟᱹᱜ ᱱᱟᱦᱟᱜ ᱠᱚ ᱮᱴᱮᱫ ᱮᱥᱮᱫ ᱟᱠᱟᱫ ᱛᱟᱵᱚ, ᱚᱱᱟ ᱠᱷᱚᱱ ᱢᱟᱱᱮ ᱥᱚᱜᱮ ᱯᱟᱨᱚᱢ ᱠᱟᱛᱮ, ᱢᱮᱱᱫᱚ ᱱᱟᱦᱟᱜ ᱛᱟᱲᱟᱢ ᱯᱟᱨᱚᱢ ᱠᱟᱛᱮ ᱵᱚ ᱦᱮᱡ ᱟᱠᱟᱱᱟ, ᱢᱮᱱᱫᱚ ᱱᱚᱜᱼᱚᱭ ᱟᱠᱚᱣᱟᱜ ᱵᱟᱜᱟᱱ᱾ ᱟᱨ ᱟᱹᱰᱤ ᱫᱟᱢᱟᱱ ᱡᱤᱱᱤᱥ ᱠᱟᱱᱟ, ᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱪᱮ ᱱᱚᱣᱟ ᱱᱟᱦᱟᱜ ᱢᱤᱫᱴᱟᱝ ᱯᱞᱟᱥᱴᱤᱠ ᱞᱟᱛᱟᱨ ᱨᱮ ᱢᱮᱱᱟᱜ ᱦᱟᱥᱟ, ᱚᱱᱟ ᱵᱷᱤᱛᱤᱨ ᱨᱮ ᱛᱟᱵᱚ ᱯᱟᱭᱤᱯ ᱠᱚ ᱛᱚᱯᱟ ᱟᱠᱟᱫ ᱱᱟᱦᱟᱜ, ᱟᱨ ᱚᱱᱟ ᱪᱮᱛᱟᱱ ᱛᱮ ᱟᱹᱰᱤ ᱪᱮᱦᱨᱟ ᱱᱚᱜᱼᱚᱭ ᱫᱟᱨᱮ ᱠᱚ ᱨᱚᱦᱚᱭ ᱟᱠᱟᱫᱼᱟ᱾ ᱛᱚ ᱟᱹᱰᱤ ᱜᱟᱡᱟᱵ ᱧᱮᱞᱚᱜ ᱠᱟᱱᱟ, ᱢᱮᱱᱠᱷᱟᱱ ᱫᱚ ᱱᱚᱰᱮ ᱠᱷᱚᱱ ᱨᱩᱣᱟᱹᱲ ᱜᱮ ᱵᱟᱭ ᱥᱟᱱᱟ ᱠᱟᱱᱟ᱾ ᱛᱚ ᱪᱮᱫ ᱞᱮᱠᱟᱱ ᱫᱟᱨᱮ ᱠᱟᱱᱟ, ᱥᱟᱱᱟᱢ ᱠᱚᱯᱮ ᱵᱟᱲᱟᱭ ᱟᱠᱟᱫ ᱜᱮᱭᱟ, ᱟᱫᱷᱟ ᱥᱩᱫᱷᱟᱹ ᱢᱟ ᱱᱟᱦᱟᱜ ᱤᱭᱩᱴᱩᱵᱽ ᱠᱷᱚᱱ ᱯᱮ ᱧᱮᱞ ᱟᱠᱟᱫ ᱜᱮᱭᱟ ᱛᱟᱵᱚ, ᱴᱷᱤᱠ ᱜᱮᱭᱟ᱾ ᱜᱮᱭᱟ? ᱟᱨ ᱱᱚᱰᱮ ᱛᱟᱵᱚ ᱚᱱᱠᱟᱱ ᱫᱟᱢᱟᱱ ᱡᱤᱱᱤᱥ ᱠᱟᱱᱟ, ᱢᱮᱱᱫᱚ ᱱᱚᱛᱮ ᱱᱟᱦᱟᱜ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱱᱟᱦᱟᱜ ᱛᱟᱵᱚ ᱥᱴᱨᱚᱵᱮᱨᱤ ᱠᱟᱱᱟ ᱟᱨ ᱟᱹᱰᱤ ᱱᱟᱯᱟᱭ ᱦᱩᱭ ᱟᱠᱟᱱᱟ, ᱟᱹᱰᱤ ᱠᱷᱟᱥ ᱦᱩᱭ ᱟᱠᱟᱱᱟ᱾ ᱟᱨ ᱡᱟᱦᱟᱸ ᱛᱤᱱᱟᱹᱜ ᱱᱟᱦᱟᱜ ᱱᱚᱰᱮ ᱠᱚ ᱨᱚᱦᱚᱭ ᱟᱠᱟᱫ ᱛᱟᱵᱚ, ᱟᱹᱰᱤ ᱩᱥᱛᱟᱹᱭ ᱥᱟᱨᱦᱟᱣ᱾ ᱟᱨᱦᱚᱸ ᱱᱚᱝᱠᱟ ᱜᱮ ᱦᱤᱡᱩᱜ ᱠᱟᱱ ᱫᱤᱱ ᱨᱮ ᱟᱨᱦᱚᱸ ᱟᱭᱢᱟ ᱡᱤᱱᱤᱥ ᱠᱚ ᱨᱚᱦᱚᱭ ᱢᱟ, ᱪᱟᱥ ᱢᱟᱠᱚ, ᱚᱱᱟᱜᱮ ᱱᱚᱰᱮ ᱞᱤᱧ ᱢᱮᱱ ᱦᱚᱴᱚ ᱠᱟᱜ ᱠᱟᱱᱟ ᱛᱟᱵᱚ, ᱴᱷᱤᱠ ᱜᱮᱭᱟ᱾ ᱟᱨ ᱱᱚᱣᱟ ᱧᱮᱞ ᱠᱟᱛᱮᱫ ᱟᱨᱦᱚᱸ ᱯᱷᱚᱞᱚᱭ ᱢᱟ, ᱟᱨᱦᱚᱸ ᱡᱟᱦᱟᱸ ᱛᱤᱱᱟᱹᱜ ᱫᱤᱥᱚᱢ ᱨᱮ ᱵᱚᱭᱦᱟ ᱠᱚ ᱢᱮᱱᱟᱜ ᱯᱮᱭᱟ, ᱠᱷᱟᱹᱞᱤ ᱜᱮ, ᱪᱟᱹᱠᱨᱤ ᱱᱩᱠᱨᱤ ᱦᱚᱸ ᱵᱟᱹᱱᱩᱜᱼᱟ ᱛᱟᱵᱚ, ᱮᱱᱠᱷᱟᱱ ᱫᱚ ᱩᱱᱠᱩ ᱦᱚᱸ ᱪᱟᱥ ᱢᱟ, ᱴᱷᱤᱠ ᱜᱮᱭᱟ᱾ ᱟᱨ ᱱᱚᱣᱟ ᱞᱟᱹᱜᱤᱫ ᱛᱮᱫᱚ ᱪᱮᱫ ᱦᱚᱸ ᱚᱱᱠᱟ ᱤᱭᱟᱹ ᱫᱚ ᱵᱟᱹᱪᱩᱜ ᱟᱹᱱᱤᱡ, ᱚᱥᱩᱵᱤᱫᱷᱟ ᱫᱚ ᱵᱟᱹᱪᱩᱜ ᱟᱹᱱᱤᱡ, ᱢᱮᱱᱫᱚ ᱱᱚᱣᱟ ᱨᱮᱱᱟᱜ ᱴᱨᱤᱠᱥ ᱵᱟᱲᱟᱭ ᱧᱚᱜ ᱦᱩᱭᱩᱜᱼᱟ, ᱪᱮᱫ ᱞᱮᱠᱟᱛᱮ ᱱᱚᱣᱟ ᱠᱚ ᱨᱚᱦᱚᱭᱟ ᱟᱨ ᱚᱠᱟ ᱠᱷᱚᱱ ᱱᱚᱣᱟ ᱠᱚ ᱤᱛᱟᱹ ᱠᱚ ᱟᱹᱜᱩ ᱯᱟᱲᱟᱜᱼᱟ, ᱚᱱᱟ ᱱᱟᱥᱮᱱᱟᱜ ᱴᱨᱤᱠᱥ ᱵᱟᱲᱟᱭ ᱦᱩᱭᱩᱜᱼᱟ᱾ ᱛᱚ ᱫᱮᱞᱟ ᱚᱱᱛᱮ ᱵᱚᱱ ᱧᱮᱞᱮᱜᱼᱟ ᱛᱤᱱᱟᱹᱜ ᱪᱮᱫ ᱞᱮᱠᱟ ᱢᱮᱱᱟᱜᱼᱟ ᱱᱟᱦᱟᱜ, ᱪᱚᱞᱚ᱾ ᱫᱮᱞᱟ ᱵᱚᱞᱚ᱾ ᱟᱪᱪᱷᱟ, ᱛᱟᱲᱟᱢ ᱯᱟᱨᱚᱢ ᱫᱚ ᱵᱟᱭ ᱜᱟᱱᱚᱜᱼᱟ ᱪᱮ? ᱜᱟᱱᱚᱜ ᱜᱮᱭᱟ? ᱟᱨᱦᱚᱸ ᱜᱟᱛᱮ ᱠᱚ, ᱱᱚᱰᱮ ᱪᱮᱫ ᱞᱮᱠᱟ ᱱᱟᱦᱟᱜ ᱡᱚ ᱵᱤᱞᱤ ᱟᱠᱟᱱᱟ, ᱚᱱᱟ ᱜᱮᱵᱚᱱ ᱧᱮᱞ ᱧᱚᱜᱟ᱾ ᱟᱨ ᱥᱟᱱᱟᱢ ᱠᱚᱠᱚ ᱵᱟᱲᱟᱭ ᱜᱮᱭᱟ ᱟᱨᱟᱜ ᱜᱮ ᱵᱤᱞᱤᱜᱼᱟ ᱢᱮᱱᱛᱮ, ᱛᱚ ᱥᱟᱹᱨᱤ ᱪᱮ ᱠᱷᱟᱹᱞᱤ ᱧᱮᱞᱮᱜᱼᱟ ᱵᱚᱱ ᱱᱚᱰᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱱᱟᱯᱟᱭ ᱛᱟᱵᱚ ᱵᱤᱞᱤ ᱟᱠᱟᱱᱟ᱾ ᱟᱨ ᱠᱩᱪᱤ ᱨᱮᱫᱚ ᱱᱟᱦᱟᱜ ᱱᱚᱜᱼᱚ ᱱᱚᱝᱠᱟ ᱯᱩᱸᱰ ᱦᱟᱹᱨᱭᱟᱹᱲ ᱧᱮᱞᱚᱜᱼᱟ, ᱟᱨ ᱵᱤᱞᱤ ᱠᱟᱛᱮ ᱫᱚ ᱱᱟᱦᱟᱜ ᱱᱚᱜᱼᱚ ᱱᱚᱝᱠᱟ ᱧᱮᱞᱚᱜ ᱠᱟᱱᱟ ᱛᱟᱵᱚ, ᱟᱨᱟᱜ ᱜᱮ ᱟᱹᱰᱤ ᱱᱟᱯᱟᱭ ᱧᱮᱞᱚᱜ ᱠᱟᱱᱟ᱾ ᱟᱨ ᱟᱹᱰᱤ ᱪᱮᱦᱨᱟ ᱱᱚᱰᱮ ᱢᱟᱱᱮ ᱜᱟᱹᱛᱷᱱᱤ ᱟᱠᱟᱫ ᱞᱮᱠᱟ ᱡᱚ ᱟᱠᱟᱱᱟ, ᱢᱮᱱᱫᱚ ᱵᱟᱦᱟ ᱢᱟᱞᱟ ᱡᱟᱦᱟᱸ ᱞᱮᱠᱟ ᱵᱚ ᱜᱟᱞᱟᱝ ᱠᱟᱜᱼᱟ, ᱚᱱᱠᱟ ᱡᱚ ᱟᱠᱟᱱᱟ, ᱟᱹᱰᱤ ᱠᱷᱟᱥ ᱧᱮᱞᱚᱜ ᱠᱟᱱᱟ᱾ ᱟᱨ ᱫᱟᱨᱮ ᱟᱹᱰᱤ ᱱᱟᱯᱟᱭ ᱧᱮᱞᱚᱜ ᱠᱟᱱᱟ ᱛᱟᱵᱚ, ᱦᱚᱯᱚᱱ ᱦᱚᱯᱚᱱ ᱜᱮᱭᱟ ᱫᱟᱨᱮ ᱫᱚ, ᱢᱮᱱᱠᱷᱟᱱ ᱢᱤᱫ ᱵᱤᱛᱟᱹ ᱜᱟᱱ ᱜᱮ ᱩᱥᱩᱞᱟ᱾ ᱟᱨ ᱱᱚᱰᱮ ᱠᱷᱚᱱ ᱜᱮ ᱱᱟᱦᱟᱜ ᱛᱟᱵᱚ ᱟᱹᱰᱤ ᱠᱷᱟᱥ ᱟᱨ ᱱᱚᱰᱮ ᱠᱷᱚᱱ ᱜᱮ ᱟᱹᱰᱤ ᱱᱟᱯᱟᱭ ᱵᱩᱡᱷᱟᱹᱜ ᱠᱟᱱᱟ᱾ ᱢᱮᱱᱫᱚ ᱡᱟᱦᱟᱸ ᱛᱤᱱᱟᱹᱜ ᱜᱮ ᱱᱚᱰᱮ ᱢᱮᱱᱟᱜᱼᱟ, ᱦᱩᱰᱤᱧ ᱢᱟᱨᱟᱝ ᱫᱟᱨᱮ, ᱡᱚᱛᱚ ᱫᱟᱨᱮ ᱨᱮᱜᱮ ᱡᱚ ᱟᱠᱟᱱᱟ, ᱟᱹᱰᱤ ᱠᱷᱟᱥ ᱠᱷᱟᱥ᱾ ᱱᱚᱣᱟ ᱠᱚᱨᱮ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱱᱚᱣᱟ ᱫᱟᱨᱮ ᱢᱟ ᱱᱟᱦᱟᱜ ᱦᱩᱰᱤᱧ ᱜᱮᱭᱟ ᱛᱟᱵᱚ, ᱱᱚᱣᱟ ᱫᱟᱨᱮ ᱨᱮᱦᱚᱸ ᱡᱚ ᱟᱠᱟᱱ ᱜᱮᱭᱟ᱾ ᱟᱨ ᱱᱚᱣᱟ ᱫᱟᱨᱮ ᱢᱟ ᱡᱚᱛᱚ ᱠᱷᱚᱱ ᱢᱟᱨᱟᱝ ᱜᱮᱭᱟ, ᱱᱚᱣᱟ ᱫᱟᱨᱮ ᱨᱮᱦᱚᱸ ᱚᱱᱠᱟ ᱜᱮ ᱟᱹᱰᱤ ᱱᱟᱯᱟᱭ᱾ ᱟᱨ ᱱᱚᱰᱮ ᱠᱚᱠᱚ ᱜᱚᱫ ᱤᱫᱤ ᱟᱠᱟᱫᱼᱟ᱾ ᱱᱚᱣᱟ ᱠᱚᱨᱮ ᱦᱩᱰᱤᱧ ᱦᱩᱰᱤᱧᱟᱜ ᱢᱮᱱᱟᱜᱼᱟ, ᱯᱮ ᱧᱮᱞ ᱫᱟᱲᱮᱭᱟᱜ ᱠᱟᱱ ᱜᱮᱭᱟ, ᱱᱩᱠᱩ ᱫᱚ ᱠᱩᱪᱤ ᱜᱮᱭᱟ ᱱᱟᱦᱟᱜ ᱠᱚ ᱛᱟᱵᱚ᱾ ᱱᱚᱣᱟ ᱠᱚᱨᱮ ᱫᱚ ᱱᱟᱦᱟᱜ ᱠᱚ, ᱱᱩᱠᱩ ᱫᱚᱠᱚ ᱦᱚᱯᱚᱱ ᱦᱚᱯᱚᱱ ᱜᱮᱭᱟ, ᱟᱨ ᱱᱩᱠᱩ ᱫᱚ ᱱᱟᱦᱟᱜ ᱠᱚ ᱵᱤᱞᱤ ᱟᱠᱟᱱᱟ᱾ ᱱᱩᱠᱩ ᱫᱚᱠᱚ ᱵᱤᱞᱤ ᱟᱠᱟᱱᱟ, ᱟᱹᱰᱤ ᱱᱟᱯᱟᱭ ᱧᱮᱞᱚᱜ ᱠᱟᱱᱟ᱾ ᱟᱨ ᱱᱚᱣᱟ ᱨᱮᱭᱟᱜ ᱵᱟᱦᱟ ᱛᱟᱵᱚᱱ ᱫᱮᱠᱷᱟᱣ ᱧᱚᱜ ᱟᱵᱚᱱ ᱠᱟᱱᱟ ᱱᱟᱥᱮᱱᱟᱜ᱾ ᱡᱚᱛᱚ ᱠᱷᱚᱱ ᱦᱩᱰᱤᱧ ᱫᱟᱨᱮ ᱨᱮᱦᱚᱸ ᱢᱮᱱᱟᱜᱼᱟ ᱵᱟᱦᱟ, ᱱᱚᱜᱼᱚ ᱱᱚᱝᱠᱟ ᱵᱟᱦᱟ ᱛᱟᱵᱚᱱ, ᱱᱚᱜᱼᱚ ᱱᱚᱝᱠᱟ᱾ ᱱᱚᱜᱼᱚᱭ ᱛᱚᱨᱟ ᱯᱩᱸᱰ ᱥᱟᱥᱟᱝ ᱱᱟᱦᱟᱜ, ᱴᱷᱤᱠ ᱜᱮᱭᱟ᱾ ᱱᱚᱣᱟ ᱠᱚᱨᱮ ᱵᱟᱦᱟ ᱟᱠᱟᱱ ᱜᱮᱭᱟ ᱚᱱᱠᱟ ᱜᱮ, ᱱᱚᱜᱼᱚ ᱱᱚᱣᱟ ᱠᱚᱨᱮ ᱵᱟᱦᱟ ᱟᱠᱟᱱᱟ ᱛᱟᱵᱚᱱ, ᱱᱚᱜᱼᱚ ᱱᱚᱝᱠᱟ ᱵᱟᱦᱟ ᱟᱠᱟᱱᱟ, ᱟᱹᱰᱤ ᱠᱷᱟᱥ᱾ ᱛᱚ ᱴᱷᱤᱠ ᱜᱮᱭᱟ, ᱚᱱᱟ ᱥᱟᱶ ᱥᱟᱶᱛᱮ ᱱᱚᱰᱮ ᱱᱟᱦᱟᱜ ᱟᱨ ᱢᱤᱫᱴᱟᱝ ᱠᱚ ᱞᱟᱜᱟᱣ ᱟᱠᱟᱫ, ᱡᱟᱦᱟᱸ ᱪᱮ ᱨᱤᱞ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱱᱟᱦᱟᱜ ᱛᱟᱵᱚ ᱡᱟᱦᱟᱸ ᱪᱮ ᱡᱷᱟᱞᱚᱨ ᱠᱚᱠᱚ ᱵᱮᱱᱟᱣᱮᱫᱼᱟ, ᱨᱳᱞᱮᱠᱥ, ᱚᱱᱟ ᱨᱮᱭᱟᱜ ᱠᱟᱱᱟ᱾ ᱢᱮᱱᱫᱚ ᱱᱚᱣᱟ ᱫᱚ ᱱᱟᱦᱟᱜ ᱪᱮᱬᱮ ᱠᱚ ᱟᱨ ᱚᱱᱟ ᱥᱟᱶ ᱥᱟᱶᱛᱮ ᱦᱚᱸ ᱪᱮᱬᱮ ᱠᱚ ᱢᱮᱱᱠᱷᱟᱱ ᱟᱞᱚ ᱠᱚ ᱡᱚᱢ ᱞᱟᱹᱜᱤᱫ ᱛᱮᱠᱚ ᱨᱚᱦᱚᱭ ᱟᱠᱟᱫ, ᱪᱮᱫᱟᱜ ᱥᱮ ᱦᱚᱭ ᱠᱷᱟᱱᱮ ᱱᱚᱣᱟ ᱫᱚ ᱟᱹᱰᱤ ᱯᱷᱚᱨ ᱯᱷᱚᱨ ᱥᱟᱰᱮᱭᱟ, ᱪᱮᱬᱮ ᱠᱚ ᱵᱚᱨᱚ ᱛᱮ ᱵᱟᱠᱚ ᱟᱬᱜᱚᱱᱟ ᱛᱟᱵᱚ, ᱴᱷᱤᱠ ᱜᱮᱭᱟ᱾ ᱟᱨ ᱟᱹᱰᱤ ᱢᱟᱨᱟᱝ ᱡᱟᱭᱜᱟ ᱠᱚ ᱨᱚᱦᱚᱭ ᱟᱠᱟᱫ ᱛᱟᱵᱚ, ᱱᱚᱛᱮ ᱯᱮ ᱧᱮᱞ ᱫᱟᱲᱮᱭᱟᱜ ᱠᱟᱱᱟ ᱱᱚᱜᱼᱚ ᱱᱚᱝᱠᱟ᱾ ᱱᱚᱝᱠᱟᱛᱮ ᱢᱟᱱᱮ ᱟᱹᱰᱤ ᱧᱟᱞᱟᱜ ᱜᱮ ᱧᱮᱞᱚᱜ ᱠᱟᱱᱟ, ᱡᱟᱦᱟᱸ ᱪᱮ ᱱᱟᱦᱟᱜ ᱢᱟᱱᱮ ᱟᱠᱚᱣᱟᱜ ᱠᱟᱱ ᱜᱮᱭᱟ ᱡᱚᱛᱚ᱾ ᱱᱚᱛᱮ ᱫᱚ ᱱᱟᱦᱟᱜ ᱠᱚ ᱨᱚᱦᱚᱭ ᱟᱠᱟᱫ ᱥᱴᱨᱚᱵᱮᱨᱤ, ᱟᱨ ᱦᱟᱱᱛᱮ ᱫᱚ ᱱᱟᱦᱟᱜ ᱪᱮᱫ ᱠᱚ ᱨᱚᱦᱚᱭ ᱟᱠᱟᱫ ᱥᱮᱴᱮᱨ ᱠᱟᱛᱮ ᱵᱚᱱ ᱧᱮᱞᱟ ᱦᱟᱸᱜ᱾ ᱪᱮᱫ ᱠᱚ ᱨᱚᱦᱚᱭ ᱟᱠᱟᱫ ᱵᱚᱭᱦᱟ? ᱛᱚᱨᱵᱩᱡᱽ᱾ ᱛᱩᱨᱵᱩᱡᱽ᱾ ᱡᱟᱦᱟᱸ ᱪᱮ ᱱᱚᱛᱮ ᱫᱚ ᱛᱩᱨᱵᱩᱡᱽ ᱢᱮᱱᱟᱜᱼᱟ᱾ ᱟᱪᱪᱷᱟ, ᱴᱷᱤᱠ ᱜᱮᱭᱟ, ᱚᱱᱛᱮ ᱵᱚ ᱥᱮᱱᱚᱜ ᱠᱟᱱᱟ ᱢᱟᱲᱟᱝ ᱥᱮᱫ᱾ ᱟᱨ ᱟᱹᱰᱤ ᱠᱷᱟᱥ ᱵᱩᱡᱷᱟᱹᱜ ᱠᱟᱱᱟ, ᱱᱚᱰᱮ ᱠᱷᱚᱱ ᱨᱩᱣᱟᱹᱲ ᱜᱮ ᱵᱟᱭ ᱥᱟᱱᱟ ᱠᱟᱱᱟ, ᱟᱨ ᱡᱚᱢ ᱢᱟ ᱥᱟᱱᱟ ᱠᱟᱱ ᱜᱮᱭᱟ᱾ ᱟᱫᱚ ᱱᱤᱛᱚᱜ ᱱᱟᱦᱟᱜ ᱛᱟᱵᱚ ᱟᱠᱚ ᱚᱲᱟᱜ ᱦᱚᱲ ᱠᱚ ᱵᱟᱹᱱᱩᱜ ᱫᱷᱟᱨᱟ ᱠᱚᱣᱟ, ᱦᱮᱸ ᱪᱮ? ᱟᱫᱚ ᱱᱟᱦᱟᱜ ᱵᱚ ᱧᱮᱞᱮᱜᱼᱟ ᱱᱟᱦᱟᱜ ᱚᱠᱚᱭ ᱠᱚ ᱢᱮᱱᱟᱜ ᱠᱚᱣᱟ ᱱᱚᱰᱮ, ᱟᱨ ᱤᱫᱤ ᱛᱚᱨᱟ ᱦᱚᱸ ᱦᱩᱭᱩᱜ ᱜᱮᱭᱟ ᱱᱟᱦᱟᱜ ᱠᱤᱨᱤᱧ ᱠᱟᱛᱮᱫ, ᱟᱨ ᱪᱮᱫ ᱞᱮᱠᱟ ᱱᱟᱦᱟᱜ ᱠᱚ ᱫᱟᱢ ᱟᱠᱟᱜᱼᱟ, ᱚᱱᱟ ᱥᱟᱱᱟᱢᱟᱜ ᱤᱧ ᱞᱟᱹᱭ ᱥᱚᱫᱚᱨ ᱟᱵᱚᱱᱟ, ᱦᱮᱸ ᱪᱮ? ᱛᱚ ᱫᱮᱞᱟ ᱢᱟᱲᱟᱝ ᱥᱮᱫ ᱵᱚᱱ ᱧᱮᱞ ᱧᱚᱜᱮᱜᱼᱟ ᱟᱨᱦᱚᱸ ᱛᱤᱱᱟᱹᱜ ᱪᱮᱨᱦᱟ᱾ ᱟᱨ ᱦᱚᱸ ᱜᱟᱛᱮ ᱠᱚ, ᱱᱚᱣᱟ ᱡᱚ ᱠᱚᱢᱟᱧ ᱫᱮᱠᱷᱟᱣᱟᱫ ᱯᱮᱭᱟ ᱟᱨ ᱵᱟᱜᱟᱱ ᱦᱚᱸᱧ ᱫᱮᱠᱷᱟᱣᱟᱫ ᱯᱮᱭᱟ, ᱟᱹᱰᱤ ᱱᱟᱯᱟᱭ ᱦᱩᱭ ᱟᱠᱟᱱᱟ᱾ ᱟᱨ ᱱᱚᱣᱟ ᱢᱟᱲᱟᱝ ᱛᱮ ᱟᱹᱰᱤ ᱟᱭᱢᱟ ᱤᱭᱩᱴᱩᱵᱟᱨ, ᱵᱞᱚᱜᱟᱨ ᱦᱚᱸᱠᱚ ᱦᱮᱡ ᱞᱮᱱ ᱜᱮᱭᱟ, ᱟᱨ ᱩᱱᱠᱩᱣᱟᱜ ᱵᱷᱤᱰᱤᱭᱳ ᱧᱮᱞ ᱠᱟᱛᱮ ᱦᱚᱸ ᱟᱹᱞᱤᱧ ᱞᱤᱧ ᱤᱪᱪᱷᱟ ᱠᱮᱜᱼᱟ, ᱛᱚ ᱫᱮᱞᱟ ᱟᱹᱞᱤᱧᱟᱜ ᱵᱷᱤᱰᱤᱭᱳ ᱢᱟᱫᱽᱫᱷᱚᱢ ᱛᱮᱦᱚᱸ, ᱟᱹᱞᱤᱧᱟᱜ ᱠᱚᱱᱴᱮᱱᱴ ᱢᱟᱫᱽᱫᱷᱚᱢ ᱛᱮᱦᱚᱸ, ᱟᱹᱞᱤᱧᱟᱜ ᱪᱮᱱᱮᱞ ᱢᱟᱫᱽᱫᱷᱚᱢ ᱛᱮᱦᱚᱸ ᱠᱚ ᱧᱮᱞ ᱧᱚᱜ ᱢᱟ ᱦᱚᱲ ᱠᱚ, ᱟᱨ ᱥᱟᱹᱨᱤ ᱪᱮ ᱠᱷᱟᱹᱞᱤ᱾ ᱟᱨ ᱱᱤᱛᱚᱜ ᱢᱟ ᱱᱟᱦᱟᱜ AI ᱡᱩᱜᱽ ᱠᱟᱱᱟ ᱛᱟᱵᱚ, ᱡᱟᱦᱟᱸᱭ ᱦᱚᱸ ᱵᱟᱠᱚ ᱢᱮᱱᱟ ᱵᱟᱠᱷᱟᱱ AI ᱪᱮ ᱠᱚ ᱵᱮᱱᱟᱣ ᱟᱠᱟᱫ ᱯᱟᱪᱷᱮ ᱱᱚᱣᱟ ᱵᱷᱤᱰᱤᱭᱳ ᱫᱚ, ᱚᱱᱠᱟ ᱦᱚᱸ ᱦᱩᱭ ᱫᱟᱲᱮᱭᱟᱜ ᱠᱟᱱ ᱜᱮᱭᱟ, ᱴᱷᱤᱠ ᱜᱮᱭᱟ᱾ ᱛᱚ ᱟᱹᱞᱤᱧ ᱠᱷᱩᱫ ᱞᱤᱧ ᱦᱮᱡ ᱮᱱᱟ, ᱟᱹᱰᱤ ᱤᱱᱴᱟᱨᱮᱥᱴᱤᱝ ᱵᱩᱡᱷᱟᱹᱜ ᱠᱟᱱᱟ ᱱᱚᱰᱮ ᱦᱮᱡ ᱠᱟᱛᱮ᱾ ᱟᱨ ᱱᱤᱛᱚᱜ ᱡᱚ ᱵᱚ ᱡᱚᱢ ᱵᱤᱰᱟᱹᱣ ᱪᱮᱫ ᱞᱮᱠᱟ ᱱᱟᱦᱟᱜ ᱥᱤᱵᱤᱞ ᱠᱟᱱᱟ ᱢᱮᱱᱛᱮ, ᱴᱷᱤᱠ ᱜᱮᱭᱟ᱾ ᱱᱚᱰᱮ ᱱᱟᱦᱟᱜ ᱛᱟᱵᱚ ᱡᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱨ ᱱᱚᱣᱟ ᱱᱟᱦᱟᱜ ᱤᱧ ᱜᱚᱫᱮᱜᱼᱟ ᱱᱤᱛᱚᱜ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱦᱮᱸ ᱪᱮ? ᱟᱹᱰᱤ ᱠᱷᱟᱥ ᱧᱮᱞᱚᱜ ᱠᱟᱱᱟ ᱛᱟᱵᱚ, ᱡᱟᱦᱟᱸ ᱫᱚ ᱥᱟᱺᱜᱤᱧ ᱠᱷᱚᱱ ᱫᱚ ᱜᱩᱞᱟᱵ ᱵᱟᱦᱟ ᱞᱮᱠᱟ ᱦᱚᱸ ᱧᱮᱞᱚᱜ ᱠᱟᱱᱟ ᱛᱟᱵᱚ, ᱴᱷᱤᱠ ᱜᱮᱭᱟ, ᱟᱨᱟᱜ ᱜᱮ᱾ ᱟᱨ ᱱᱚᱣᱟ ᱵᱚ ᱡᱚᱢ ᱵᱤᱰᱟᱹᱣᱮᱜᱼᱟ᱾ ᱟᱨ ᱱᱚᱣᱟ ᱱᱟᱦᱟᱜ ᱪᱮᱫ ᱞᱮᱠᱟ ᱠᱚ ᱡᱚᱢᱟ, ᱤᱧ ᱦᱚᱸ ᱵᱟᱹᱧ ᱵᱟᱲᱟᱭᱟ ᱛᱟᱵᱚ ᱡᱟᱹᱥᱛᱤ ᱠᱟᱛᱮ ᱫᱚ᱾ ᱛᱚ ᱥᱟᱫᱷᱟᱨᱚᱱᱚ ᱮᱱᱦᱚᱸ ᱤᱧ ᱜᱮᱨ ᱵᱤᱰᱟᱹᱣᱮᱜᱼᱟ ᱛᱟᱵᱚ ᱪᱮᱫ ᱞᱮᱠᱟ ᱵᱩᱡᱷᱟᱹᱜ ᱠᱟᱱᱟ ᱢᱮᱱᱛᱮ᱾ ᱛᱚ ᱱᱚᱣᱟ ᱱᱟᱦᱟᱜ ᱤᱧ ᱡᱚᱢ ᱵᱤᱰᱟᱹᱣᱮᱜᱼᱟ ᱪᱮᱫ ᱞᱮᱠᱟ ᱵᱩᱡᱷᱟᱹᱜ ᱠᱟᱱᱟ᱾ ᱮᱠ ᱱᱚᱢᱵᱚᱨ ᱛᱟᱵᱚ, ᱯᱩᱨᱟᱹ ᱜᱮ ᱨᱟᱥᱟ ᱢᱮᱱᱟᱜᱼᱟ ᱛᱟᱵᱚ, ᱟᱹᱰᱤ ᱡᱳᱨ ᱡᱚᱨᱚ ᱩᱛᱟᱹᱨᱚᱜ ᱠᱟᱱᱟ᱾ ᱢᱮᱱᱫᱚ ᱨᱚᱥᱜᱩᱞᱟᱹ ᱨᱮ ᱩᱱᱟᱹᱜ ᱨᱟᱥᱟ ᱵᱟᱭ ᱛᱟᱦᱮᱱᱟ, ᱱᱚᱣᱟ ᱨᱮ ᱩᱱᱟᱹᱜ ᱨᱟᱥᱟ ᱢᱮᱱᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱥᱩᱨ ᱠᱟᱛᱮ, ᱯᱩᱨᱟᱹ ᱡᱚᱨᱚ ᱩᱛᱟᱹᱨᱚᱜ ᱠᱟᱱᱟ ᱛᱟᱵᱚ᱾ ᱟᱨ ᱫᱚᱦᱲᱟ ᱟᱹᱰᱤ ᱵᱷᱮᱜᱟᱨ ᱥᱤᱵᱤᱞ ᱠᱟᱱᱟ᱾ ᱢᱮᱱᱫᱚ ᱱᱚᱣᱟ ᱡᱩᱫᱤᱢ ᱡᱚᱢ ᱯᱟᱹᱨᱠᱟᱹᱣ ᱠᱟᱱᱟ ᱪᱮ, ᱫᱤᱱ ᱜᱮ ᱦᱤᱡᱩᱜ ᱥᱟᱱᱟᱣᱟ ᱛᱟᱵᱚ ᱡᱚᱡᱚᱢ, ᱴᱷᱤᱠ ᱜᱮᱭᱟ᱾ ᱟᱨ ᱛᱮᱦᱮᱧ ᱞᱤᱧ ᱤᱫᱤ ᱛᱚᱨᱟᱭᱟ, ᱪᱮᱫ ᱞᱮᱠᱟ ᱵᱩᱡᱷᱟᱹᱜ ᱠᱟᱱᱟ, ᱚᱲᱟᱜ ᱨᱮᱦᱚᱸ ᱮᱢ ᱦᱩᱭᱩᱜᱼᱟ, ᱪᱮᱫ ᱞᱮᱠᱟ ᱡᱚᱢ ᱵᱤᱰᱟᱹᱣ ᱦᱩᱭᱩᱜᱼᱟ ᱠᱚ ᱠᱟᱹᱡ᱾ ᱟᱨ ᱢᱤᱫ ᱫᱤᱱ ᱦᱟᱸᱜ ᱦᱮᱡ ᱦᱩᱭᱩᱜᱼᱟ, ᱛᱮᱦᱮᱧ ᱢᱟ ᱟᱹᱭᱩᱵ ᱫᱷᱟᱨᱟᱭᱮᱱᱟ ᱱᱚᱜᱼᱚ ᱱᱚᱝᱠᱟ, ᱦᱮᱸ ᱪᱮ᱾ ᱟᱨ ᱱᱚᱜᱼᱚ ᱱᱚᱝᱠᱟ ᱡᱚ ᱯᱮ ᱧᱮᱞ ᱫᱟᱲᱮᱭᱟᱜ ᱠᱟᱱᱟ, ᱟᱹᱰᱤ ᱠᱷᱟᱥ ᱵᱩᱡᱷᱟᱹᱜ ᱠᱟᱱᱟ ᱛᱟᱵᱚ, ᱟᱹᱰᱤ ᱱᱟᱯᱟᱭ᱾ ᱟᱨ ᱱᱚᱣᱟ ᱨᱮᱭᱟᱜ ᱦᱮᱲᱮᱢ ᱟᱹᱰᱤ ᱵᱷᱮᱜᱟᱨ ᱦᱮᱲᱮᱢ ᱠᱟᱱᱟ, ᱢᱮᱱᱫᱚ ᱪᱤᱱᱤ ᱦᱚᱸ ᱵᱟᱭ ᱫᱟᱲᱮᱭᱟᱜ ᱛᱟᱵᱚ, ᱴᱷᱤᱠ ᱜᱮᱭᱟ᱾ ᱡᱚᱵᱮ ᱞᱟᱹᱰᱩ, ᱨᱚᱥᱜᱩᱞᱟᱹ ᱦᱚᱸ ᱵᱟᱭ ᱫᱟᱲᱮ ᱜᱚᱫᱚᱜᱼᱟ, ᱴᱷᱤᱠ ᱜᱮᱭᱟ᱾ ᱚᱱᱠᱟ ᱪᱮᱦᱨᱟ ᱵᱩᱡᱷᱟᱹᱜ ᱠᱟᱱᱟ, ᱟᱹᱰᱤ ᱠᱷᱟᱥ ᱵᱩᱡᱷᱟᱹᱜ ᱠᱟᱱᱟ᱾ ᱛᱚ ᱦᱤᱲᱤᱧ ᱛᱤᱥ ᱦᱚᱸ ᱵᱟᱭ ᱦᱩᱭᱩᱜᱼᱟ᱾ ᱟᱨ ᱢᱚᱪᱟ ᱨᱮᱞᱤᱧ ᱡᱚᱢ ᱠᱮᱫᱟ ᱛᱟᱵᱚ, ᱚᱴᱷᱟᱲᱤᱭᱟ ᱚᱴᱷᱟᱲᱤᱭᱟ ᱵᱩᱡᱷᱟᱹᱜ ᱠᱟᱱᱟ, ᱟᱹᱰᱤ ᱱᱟᱯᱟᱭ ᱵᱩᱡᱷᱟᱹᱜ ᱠᱟᱱᱟ, ᱴᱷᱤᱠ ᱜᱮᱭᱟ᱾ ᱟᱨ ᱛᱤ ᱛᱮ ᱡᱩᱫᱤ ᱰᱷᱮᱨ ᱫᱷᱟᱨᱟᱢ ᱥᱟᱵ ᱠᱷᱟᱱ ᱫᱚ ᱛᱤ ᱦᱚᱸ ᱯᱩᱨᱟᱹ ᱚᱴᱷᱟ ᱚᱴᱷᱟ ᱵᱩᱡᱷᱟᱹᱜᱼᱟ᱾ ᱛᱚ ᱴᱷᱤᱠ ᱜᱮᱭᱟ, ᱫᱮᱞᱟ ᱢᱟᱲᱟᱝ ᱥᱮᱫ ᱵᱚᱱ ᱧᱮᱞᱮᱜᱼᱟ᱾ ᱟᱨ ᱦᱚᱸ ᱜᱟᱛᱮ ᱠᱚ, ᱱᱚᱛᱮ ᱱᱟᱦᱟᱜ ᱵᱚ ᱦᱮᱡ ᱥᱮᱴᱮᱨ ᱟᱠᱟᱱᱟ, ᱢᱮᱱᱫᱚ ᱡᱟᱦᱟᱸ ᱪᱮ ᱛᱩᱨᱵᱩᱡᱽ ᱱᱟᱦᱟᱜ ᱠᱚ ᱨᱚᱦᱚᱭ ᱟᱠᱟᱫ ᱛᱟᱵᱚ᱾ ᱦᱟᱱᱟ ᱢᱟᱲᱟᱝ ᱥᱮᱫ ᱢᱟ ᱢᱮᱱᱫᱚ ᱥᱴᱟᱨᱴᱤᱝ ᱥᱮᱫ ᱱᱟᱦᱟᱜ ᱵᱚ ᱧᱮᱞ ᱠᱮᱜᱼᱟ ᱥᱴᱨᱚᱵᱮᱨᱤ, ᱟᱨ ᱛᱮᱦᱮᱧ ᱫᱚ ᱱᱟᱦᱟᱜ ᱱᱚᱜᱼᱚᱭ ᱛᱩᱨᱵᱩᱡᱽ ᱵᱟᱜᱟᱱ ᱟᱨᱦᱚᱸ ᱱᱟᱦᱟᱜ ᱵᱚ ᱵᱚᱞᱚ ᱛᱚᱨᱟ ᱟᱠᱟᱱᱟ, ᱟᱠᱚᱣᱟᱜ ᱠᱟᱱ ᱜᱮᱭᱟ᱾ ᱟᱨᱦᱚᱸ ᱨᱳᱰ ᱦᱟᱱᱟ ᱯᱟᱥᱴᱟ ᱨᱮᱦᱚᱸ ᱢᱮᱱᱟᱜ ᱛᱟᱵᱚ, ᱟᱹᱰᱤ ᱢᱟᱨᱟᱝ ᱜᱚᱰᱟ ᱠᱟᱱᱟ, ᱡᱟᱦᱟᱸ ᱪᱮ ᱱᱟᱦᱟᱜ ᱡᱮ ᱴᱟᱺᱰᱤ ᱜᱚᱰᱟ ᱯᱮ ᱧᱮᱞ ᱟᱠᱟᱫᱼᱟ, ᱯᱷᱩᱴᱵᱚᱞ ᱯᱞᱮ ᱜᱨᱟᱣᱩᱱᱰ, ᱚᱱᱠᱟᱱ ᱩᱱᱟᱹᱜ ᱢᱟᱨᱟᱝ ᱜᱚᱰᱟ ᱠᱟᱱᱟ ᱛᱟᱵᱚ, ᱴᱷᱤᱠ ᱜᱮᱭᱟ᱾ ᱟᱨ ᱱᱚᱛᱮ ᱫᱚ ᱱᱟᱦᱟᱜ ᱵᱟᱹᱞᱤᱭᱟᱹ ᱦᱟᱥᱟ ᱠᱟᱱᱟ, ᱟᱹᱰᱤ ᱠᱷᱟᱥ ᱦᱩᱭ ᱟᱠᱟᱱᱟ᱾ ᱟᱨ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱ ᱜᱮᱭᱟ ᱱᱚᱰᱮ, ᱟᱹᱰᱤ ᱱᱟᱯᱟᱭ ᱡᱚ ᱟᱠᱟᱱᱟ ᱛᱟᱵᱚ ᱛᱚᱨᱵᱩᱡᱽ᱾ ᱱᱚᱜᱼᱚᱭ ᱛᱚᱨᱵᱩᱡᱽ ᱟᱹᱰᱤ ᱱᱟᱯᱟᱭ ᱡᱚ ᱟᱠᱟᱱᱟ᱾ ᱚᱱᱟ ᱥᱟᱶ ᱥᱟᱶᱛᱮ ᱱᱚᱰᱮ ᱮᱠᱞᱟ ᱛᱟᱵᱚ ᱵᱤᱞᱟᱹᱛᱤ ᱫᱟᱨᱮ ᱦᱚᱸ ᱢᱮᱱᱟᱜᱼᱟ, ᱯᱩᱨᱟᱹ ᱜᱮ ᱵᱤᱞᱟᱹᱛᱤ ᱫᱟᱨᱮ ᱦᱚᱸ ᱡᱚ ᱟᱠᱟᱱᱟ᱾ ᱱᱚᱜᱼᱚᱭ, ᱦᱮᱸ ᱪᱮ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱱᱚᱰᱮ ᱢᱚᱴᱟᱢᱩᱴᱤ ᱛᱟᱵᱚ ᱦᱩᱭᱩᱜᱼᱟ, ᱢᱟᱱᱮ, 2 ᱠᱤᱞᱳ ᱜᱟᱱ ᱫᱚ᱾ ᱟᱫᱚ ᱱᱤᱛᱚᱜ ᱫᱚ ᱦᱚᱯᱚᱱ ᱦᱚᱯᱚᱱ ᱜᱮᱭᱟ᱾ ᱟᱨ ᱱᱚᱰᱮ ᱛᱩᱨᱵᱩᱡᱽ, ᱢᱟᱱᱮ, ᱩᱴᱤ ᱯᱤᱪᱷᱤ ᱡᱚ ᱟᱠᱟᱱᱟ ᱱᱚᱣᱟ ᱠᱚᱨᱮ, ᱡᱟᱦᱟᱸ ᱛᱤᱱᱟᱹᱜ ᱯᱮ ᱧᱮᱞ ᱫᱟᱲᱮᱭᱟᱜ ᱠᱟᱱ ᱜᱮᱭᱟ ᱛᱟᱵᱚ᱾ ᱱᱚᱜᱼᱚ ᱱᱚᱝᱠᱟ ᱥᱟᱠᱟᱢ ᱞᱟᱛᱟᱨ ᱨᱮ ᱢᱮᱱᱟᱜᱼᱟ, ᱦᱮᱸ ᱪᱮ? ᱟᱨ ᱱᱚᱰᱮ ᱦᱚᱸ ᱢᱮᱱᱟᱜᱼᱟ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ᱾ ᱚᱸᱰᱮ ᱦᱚᱸ ᱢᱮᱱᱟᱜᱼᱟ, ᱚᱸᱰᱮ ᱦᱚᱸ ᱢᱟᱨᱟᱝ ᱢᱟᱨᱟᱝ ᱜᱮᱭᱟ ᱛᱟᱵᱚ᱾ ᱱᱚᱰᱮᱱᱟᱜ ᱥᱩᱨ ᱠᱟᱛᱮ ᱵᱚᱱ ᱧᱮᱞᱮᱜᱼᱟ᱾ ᱱᱚᱜᱼᱚᱭ ᱛᱚᱨᱟ ᱛᱤᱱᱟᱹᱜ ᱢᱟᱨᱟᱝ ᱢᱟᱨᱟᱝ ᱡᱚ ᱟᱠᱟᱱᱟ ᱛᱟᱵᱚ᱾ ᱱᱚᱜᱼᱚᱭ ᱱᱚᱰᱮ ᱠᱷᱚᱱ ᱯᱮ ᱴᱷᱤᱠᱟᱹ ᱫᱟᱲᱮᱭᱟᱜ ᱠᱟᱱᱟ ᱛᱤᱱᱟᱹᱜ ᱢᱟᱨᱟᱝ ᱡᱚ ᱟᱠᱟᱱᱟ᱾ ᱱᱚᱣᱟ ᱠᱚᱨᱮ ᱟᱨᱦᱚᱸ ᱦᱚᱯᱚᱱ ᱦᱚᱯᱚᱱ ᱜᱮᱭᱟ, ᱟᱨᱦᱚᱸ ᱟᱹᱰᱤ ᱜᱟᱱ, ᱢᱟᱱᱮ, ᱫᱟᱬᱟ ᱛᱟᱵᱚ ᱱᱤᱛᱚᱜ ᱵᱟᱭ ᱥᱚᱢᱵᱷᱚᱵᱚᱜᱼᱟ, ᱪᱮᱫᱟᱜ ᱥᱮ ᱟᱹᱭᱩᱵ ᱦᱚᱸ ᱟᱹᱭᱩᱵ ᱤᱫᱤᱭᱮᱱᱟ᱾ ᱛᱚ ᱛᱮᱦᱮᱧ ᱱᱤᱱᱟᱹᱜ ᱫᱷᱟᱨᱟ ᱜᱮ ᱱᱟᱦᱟᱜ ᱤᱧ ᱫᱮᱠᱷᱟᱣ ᱟᱯᱮ ᱠᱟᱱᱟ᱾ ᱟᱨ ᱢᱤᱫ ᱫᱤᱱ ᱱᱟᱦᱟᱜ ᱦᱮᱡ ᱦᱩᱭᱩᱜᱼᱟ, ᱟᱨ ᱢᱤᱫ ᱫᱤᱱ ᱥᱮᱴᱮᱨ ᱦᱩᱭᱩᱜᱼᱟ ᱱᱟᱦᱟᱜ᱾ ᱤᱱᱟᱹ ᱦᱤᱞᱳᱜ ᱫᱚ ᱯᱩᱨᱟᱹ ᱟᱬᱜᱟᱛ ᱨᱮ ᱦᱮᱡ ᱦᱩᱭᱩᱜᱼᱟ᱾ ᱟᱨ ᱱᱚᱰᱮ ᱱᱟᱦᱟᱜ ᱵᱚ ᱧᱮᱞᱟ ᱜᱚᱴᱟ ᱜᱮ, ᱟᱨ ᱛᱤᱱᱟᱹᱜ ᱢᱟᱨᱟᱝ ᱮᱨᱤᱭᱟ ᱠᱟᱱᱟ ᱛᱟᱠᱚ, ᱪᱮᱫ ᱞᱮᱠᱟ ᱱᱚᱰᱮ ᱥᱤᱥᱴᱮᱢ, ᱪᱮᱫ ᱞᱮᱠᱟ ᱠᱟᱛᱮ ᱠᱚ ᱨᱚᱦᱚᱭ ᱟᱠᱟᱫᱼᱟ, ᱩᱱᱠᱩ ᱥᱟᱶ ᱦᱚᱸ ᱱᱟᱦᱟᱜ ᱵᱚ ᱨᱚᱯᱚᱲᱟ, ᱦᱮᱸ ᱪᱮ? ᱠᱷᱟᱴᱚ ᱢᱚᱪᱟᱛᱮ ᱱᱟᱥᱮᱱᱟᱜ ᱟᱹᱞᱤᱧ ᱯᱟᱥᱴᱟ ᱥᱮᱫ ᱠᱷᱚᱱ, ᱚᱱᱟ ᱥᱟᱶ ᱥᱟᱶᱛᱮ ᱱᱚᱣᱟ ᱪᱮᱱᱮᱞ ᱯᱟᱥᱴᱟ ᱥᱮᱫ ᱠᱷᱚᱱ ᱦᱟᱸᱜ ᱞᱤᱧ ᱫᱮᱠᱷᱟᱣᱟᱫ ᱵᱚᱱᱟ᱾ ᱟᱨ ᱱᱚᱰᱮ ᱱᱟᱦᱟᱜ ᱱᱟᱹᱭ ᱵᱚᱭᱦᱟ ᱜᱮ ᱱᱟᱦᱟᱜ ᱵᱚ ᱠᱩᱞᱤ ᱧᱚᱜᱮᱭᱟ, ᱡᱟᱦᱟᱸ ᱪᱮ ᱱᱟᱹᱭ ᱟᱵᱚᱭᱤᱡ ᱟᱨᱴᱤᱥᱴ ᱜᱚᱢᱠᱮ ᱛᱟᱵᱚ᱾ ᱟᱨ ᱪᱮᱫ ᱞᱮᱠᱟ ᱵᱚᱭᱦᱟ, ᱱᱚᱣᱟ ᱛᱩᱨᱵᱩᱡᱽ ᱵᱟᱜᱟᱱ ᱟᱨ ᱥᱴᱨᱚᱵᱮᱨᱤ ᱵᱟᱜᱟᱱ ᱨᱮ ᱱᱚᱣᱟ ᱛᱤᱱᱟᱹᱜ ᱫᱤᱱ ᱢᱮᱦᱱᱚᱛ ᱠᱟᱱᱟ, ᱱᱚᱣᱟ ᱱᱟᱥᱮᱱᱟᱜ ᱠᱷᱟᱴᱚ ᱢᱚᱪᱟᱛᱮᱢ ᱞᱟᱹᱭ ᱧᱚᱜᱟ ᱠᱟᱹᱡ? ᱚᱱᱟ ᱢᱟ ᱱᱟᱦᱟᱜ ᱟᱭᱳ ᱛᱟᱠᱚ ᱱᱟᱦᱟᱜ ᱠᱚ ᱵᱟᱰᱟᱭᱟ, ᱵᱟᱵᱟ ᱛᱟᱠᱚ ᱠᱚ᱾ ᱟᱪᱪᱷᱟ, ᱟᱪᱪᱷᱟ᱾ ᱦᱳᱭ, ᱤᱧ ᱢᱟ ᱱᱟᱦᱟᱜ ᱵᱟᱨᱤᱯᱚᱫᱟ ᱨᱤᱧ ᱛᱟᱦᱮᱱ ᱠᱟᱱᱟ ᱥᱮ᱾ ᱟᱪᱪᱷᱟ, ᱟᱪᱪᱷᱟ᱾ ᱵᱟᱹᱧ ᱩᱭᱦᱟᱹᱨ ᱜᱚᱫ ᱟᱠᱟᱫ ᱛᱤᱥ ᱠᱚ ᱨᱚᱦᱚᱭ ᱜᱚᱫ ᱟᱠᱟᱫ ᱱᱟᱦᱟᱜ᱾ ᱟᱪᱪᱷᱟ, ᱟᱪᱪᱷᱟ᱾ ᱦᱳᱭ᱾ ᱢᱮᱱᱫᱚ ᱱᱚᱣᱟ ᱵᱟᱜᱟᱱ ᱠᱚᱫᱚ ᱱᱟᱦᱟᱜ ᱟᱯᱮᱭᱟᱜ ᱠᱟᱱ ᱜᱮᱭᱟ ᱪᱮ ᱵᱚᱭᱦᱟ? ᱦᱳᱭ, ᱟᱞᱮᱭᱟᱜ ᱜᱮ ᱱᱟᱦᱟᱜ ᱱᱚᱣᱟ ᱠᱚᱫᱚ᱾ ᱟᱪᱪᱷᱟ, ᱟᱪᱪᱷᱟ᱾ ᱟᱨ ᱱᱚᱣᱟ ᱵᱟᱜᱟᱱ ᱢᱟᱱᱮ ᱫᱚ ᱪᱮᱫ ᱞᱮᱠᱟ ᱢᱟᱱᱮ ᱧᱟᱢ ᱟᱠᱟᱱᱟ, ᱜᱚᱵᱷᱢᱮᱱᱴ ᱯᱟᱥᱴᱟ ᱥᱮᱫ ᱠᱷᱚᱱ ᱪᱮ ᱱᱤᱡᱮ ᱛᱮᱜᱮ ᱱᱟᱦᱟᱜ ᱨᱚᱦᱚᱭ ᱟᱠᱟᱱᱟ? ᱪᱮᱫ ᱞᱮᱠᱟ ᱛᱮ ᱱᱚᱣᱟ ᱨᱚᱦᱚᱭ ᱦᱩᱭ ᱟᱠᱟᱱᱟ? ᱚᱱᱟ ᱥᱴᱨᱚᱵᱮᱨᱤ ᱫᱚ ᱱᱟᱦᱟᱜ ᱜᱚᱵᱷᱢᱮᱱᱴ ᱯᱟᱥᱴᱟ ᱥᱮᱫ ᱠᱷᱚᱱ ᱧᱟᱢ ᱟᱠᱟᱱᱟ, ᱟᱨ ᱱᱚᱣᱟ ᱛᱩᱨᱵᱩᱡᱽ ᱫᱚ ᱛᱚᱲᱟ ᱱᱟᱦᱟᱜ ᱟᱠᱚ ᱜᱮ ᱱᱟᱦᱟᱜ ᱠᱚ ᱛᱚᱲᱟ ᱠᱚ ᱤᱭᱟᱹ ᱠᱮᱜᱼᱟ, ᱠᱤᱨᱤᱧ ᱯᱟᱲᱟᱣᱮᱱᱟ ᱯᱟᱞᱮᱫ ᱛᱚᱲᱟ ᱫᱚ 1 ᱴᱟᱠᱟ ᱛᱮ ᱪᱮ ᱪᱮᱫ ᱞᱮᱠᱟ, ᱩᱱᱟᱹᱜ ᱤᱧ ᱦᱚᱸ ᱵᱟᱹᱧ ᱵᱟᱲᱟᱭᱟ᱾ ᱟᱪᱪᱷᱟ, ᱟᱪᱪᱷᱟ, ᱟᱪᱪᱷᱟ᱾ ᱡᱟᱦᱳ, ᱢᱟᱱᱮ ᱟᱠᱚ ᱯᱟᱥᱴᱟ ᱠᱷᱚᱱ ᱜᱮ ᱱᱟᱦᱟᱜ ᱠᱤᱪᱷᱩ ᱧᱟᱢ ᱧᱟᱢ ᱟᱠᱟᱱᱟ, ᱢᱮᱱᱫᱚ ᱜᱚᱵᱷᱢᱮᱱᱴ ᱯᱟᱥᱴᱟ ᱥᱮᱫ ᱠᱷᱚᱱ ᱜᱮ, ᱦᱮᱸ ᱪᱮ? ᱦᱳᱭ᱾ ᱟᱨ ᱱᱚᱣᱟ ᱵᱟᱨᱮᱛᱮ ᱪᱮᱫ ᱞᱮᱠᱟ ᱨᱚᱦᱚᱭ ᱦᱩᱭᱩᱜᱼᱟ, ᱱᱚᱣᱟ ᱠᱚ ᱞᱟᱹᱜᱤᱫ ᱛᱮ ᱴᱨᱮᱱᱤᱝ ᱚᱠᱚᱭ ᱠᱚ ᱮᱴᱮᱱᱰ ᱦᱩᱭ ᱟᱠᱟᱱᱟ ᱪᱮ ᱪᱮᱫ ᱞᱮᱠᱟᱛᱮ ᱱᱟᱦᱟᱜ, ᱪᱮ ᱟᱠᱚ ᱠᱚ ᱦᱮᱡ ᱞᱮᱱᱟ ᱱᱚᱰᱮ ᱞᱟᱹᱞᱟᱹᱭ, ᱪᱮ ᱚᱠᱟ ᱞᱮᱠᱟ, ᱪᱮᱫ ᱞᱮᱠᱟ ᱵᱤᱱ ᱞᱟᱹᱭ ᱧᱚᱜᱟ ᱠᱟᱹᱡ? ᱚᱱᱟ ᱠᱟᱠᱟ ᱛᱟᱠᱚ ᱜᱮ ᱱᱟᱦᱟᱜ ᱠᱚ ᱪᱟᱞᱟᱣ ᱞᱮᱱᱟ ᱠᱚ, ᱪᱟᱞᱟᱣ ᱦᱚᱸ ᱛᱟᱦᱮᱱ, ᱴᱨᱮᱱᱤᱝ ᱦᱚᱸ ᱦᱩᱭ ᱵᱟᱲᱟ ᱟᱠᱟᱱ ᱜᱮᱭᱟ᱾ ᱟᱪᱪᱷᱟ, ᱟᱪᱪᱷᱟ᱾ ᱠᱟᱠᱟ ᱛᱟᱠᱚ ᱜᱮᱠᱚ ᱪᱟᱞᱟᱣ ᱵᱟᱲᱟᱜ ᱠᱟᱱᱟ ᱟᱨ ᱱᱚᱣᱟ ᱠᱚᱨᱮ ᱦᱚᱸ ᱦᱮᱡ ᱠᱟᱛᱮ ᱦᱚᱸᱠᱚ ᱞᱟᱹᱭ ᱵᱟᱲᱟᱭ ᱜᱮᱭᱟ, ᱦᱤᱡᱩᱜ ᱟᱠᱚ ᱩᱱᱠᱩ ᱥᱟᱨ ᱛᱟᱠᱚ ᱠᱚᱦᱚᱸ᱾ ᱟᱪᱪᱷᱟ, ᱟᱪᱪᱷᱟ᱾ ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱡᱟᱦᱳ, ᱢᱟᱱᱮ ᱜᱚᱵᱷᱢᱮᱱᱴ ᱯᱟᱥᱴᱟ ᱥᱮᱫ ᱠᱷᱚᱱ ᱴᱨᱮᱱᱤᱝ ᱧᱟᱢ ᱠᱟᱛᱮ ᱜᱮ ᱱᱟᱦᱟᱜ ᱱᱚᱣᱟ ᱨᱚᱦᱚᱭ ᱠᱚᱫᱚ ᱦᱩᱭ ᱟᱠᱟᱱᱟ ᱟᱨ ᱟᱹᱰᱤ ᱱᱟᱯᱟᱭ ᱦᱩᱭ ᱟᱠᱟᱱᱟ, ᱟᱹᱰᱤ ᱡᱚᱵᱚᱨᱡᱚᱥᱛ᱾ ᱟᱨ ᱱᱚᱣᱟ ᱥᱩᱨ ᱥᱩᱯᱩᱨ ᱨᱮ ᱵᱚᱦᱚᱲᱫᱟ ᱵᱞᱚᱠ ᱨᱮᱫᱚ ᱛᱟᱵᱚ ᱚᱱᱛᱮ ᱚᱠᱟ ᱨᱮᱦᱚᱸ ᱱᱟᱦᱟᱜ ᱵᱟᱠᱚ ᱨᱚᱦᱚᱭ ᱟᱠᱟᱫᱼᱟ, ᱢᱮᱱᱫᱚ ᱛᱤᱨᱤᱝ ᱵᱞᱚᱠ ᱨᱮᱦᱚᱸ ᱵᱟᱠᱚ ᱨᱚᱦᱚᱭ ᱟᱠᱟᱫᱼᱟ, ᱟᱨ ᱦᱟᱱᱛᱮ ᱵᱤᱥᱩᱭ ᱵᱞᱚᱠ ᱨᱮᱦᱚᱸ ᱱᱟᱦᱟᱜ ᱵᱟᱠᱚ ᱨᱚᱦᱚᱭ ᱟᱠᱟᱫᱼᱟ, ᱢᱮᱱᱫᱚ ᱱᱚᱣᱟ ᱡᱟᱢᱫᱟ ᱵᱞᱚᱠ ᱨᱮ ᱱᱟᱦᱟᱜ ᱠᱚ ᱨᱚᱦᱚᱭ ᱟᱠᱟᱫᱼᱟ, ᱡᱟᱦᱟᱸ ᱪᱮ ᱟᱹᱰᱤ ᱧᱩᱛᱩᱢᱟᱱ ᱡᱟᱭᱜᱟ ᱩᱞᱤᱰᱤ ᱨᱮ, ᱟᱨ ᱟᱹᱰᱤ ᱠᱷᱟᱥ ᱦᱩᱭ ᱟᱠᱟᱱᱟ᱾ ᱟᱨ ᱡᱟᱦᱟᱸᱭ ᱠᱚ ᱱᱟᱦᱟᱜ ᱵᱟᱵᱚ ᱧᱮᱞ ᱟᱠᱟᱫᱼᱟ, ᱮᱱᱠᱷᱟᱱ ᱦᱤᱡᱩᱜ ᱢᱟ ᱱᱚᱰᱮ, ᱟᱨ ᱡᱩᱫᱤ ᱡᱚᱢ ᱥᱟᱱᱟ ᱵᱚᱱᱟ, ᱮᱱᱠᱷᱟᱱ ᱠᱤᱨᱤᱧ ᱦᱚᱸ ᱦᱤᱡᱩᱜ ᱢᱟ᱾ ᱟᱨ ᱠᱤᱨᱤᱧ ᱱᱟᱦᱟᱜ ᱪᱮᱫ ᱞᱮᱠᱟ ᱠᱚ ᱮᱢᱚᱜ ᱠᱟᱱᱟ ᱵᱚᱭᱦᱟ? ᱥᱴᱨᱚᱵᱮᱨᱤ? ᱱᱤᱛᱚᱜ ᱫᱚ ᱱᱟᱦᱟᱜ 400 ᱴᱟᱠᱟ ᱠᱤᱞᱳ ᱪᱟᱹᱞᱩ ᱟᱠᱟᱱᱟ᱾ ᱟᱪᱪᱷᱟ, ᱟᱪᱪᱷᱟ, ᱟᱪᱪᱷᱟ᱾ ᱡᱟᱦᱳ, ᱟᱹᱰᱤ ᱟᱹᱰᱤ ᱥᱟᱨᱦᱟᱣ᱾ ᱯᱮᱴᱤ ᱨᱮ 100 ᱴᱟᱠᱟ ᱠᱟᱛᱮ ᱱᱟᱦᱟᱜ ᱪᱟᱨᱴᱤ ᱯᱮᱴᱤ ᱛᱟᱦᱮᱱᱟ, ᱦᱩᱰᱤᱧ ᱦᱩᱰᱤᱧ ᱚᱱᱟ ᱠᱟᱨᱴᱩᱱ᱾ ᱚ, ᱢᱤᱫᱴᱟᱝ ᱯᱮᱴᱤ ᱱᱟᱦᱟᱜ ᱢᱟᱱᱮ ᱫᱚ ᱵᱚᱠᱥ ᱢᱤᱫᱴᱟᱝ 100 ᱴᱟᱠᱟ ᱠᱟᱛᱮ᱾ ᱛᱚ ᱡᱟᱦᱟᱸᱭ ᱠᱚ ᱱᱟᱦᱟᱜ ᱡᱚᱢ ᱥᱟᱱᱟ ᱵᱚᱱ ᱠᱷᱟᱱ ᱥᱮᱴᱮᱨ ᱦᱤᱡᱩᱜ ᱢᱟ ᱱᱚᱰᱮ᱾ ᱟᱨ ᱟᱹᱞᱤᱧ ᱱᱟᱦᱟᱜ ᱞᱤᱧ ᱤᱫᱤ ᱛᱚᱨᱟᱭᱟ, ᱱᱤᱛᱚᱜ ᱥᱚᱢᱵᱷᱚᱵᱚᱜ ᱠᱟᱱᱟ ᱪᱮ ᱵᱟᱝ, ᱜᱚᱫ ᱴᱷᱤᱠ ᱟᱠᱟᱫ ᱠᱚ ᱪᱮ ᱵᱟᱝᱟ᱾ ᱛᱚ ᱫᱮᱞᱟ ᱦᱟᱱᱛᱮ ᱵᱚ ᱥᱮᱱᱚᱜ ᱠᱟᱱᱟ᱾ ᱦᱮᱞᱳ, ᱦᱟᱭ ᱜᱟᱛᱮ ᱠᱚ, ᱱᱤᱡᱮᱨᱟᱜ ᱵᱟᱥᱟᱰᱨᱟ ᱟᱹᱛᱩ ᱠᱚᱫᱚ ᱱᱟᱦᱟᱜ ᱵᱚ ᱥᱮᱴᱮᱨᱱᱟ ᱯᱷᱟᱭᱱᱟᱞᱤ᱾ ᱟᱨ ᱡᱟᱦᱳ, ᱛᱮᱦᱮᱧᱟᱜ ᱵᱷᱤᱰᱤᱭᱳ ᱟᱹᱰᱤ ᱤᱱᱴᱟᱨᱮᱥᱴᱤᱝ ᱦᱩᱭ ᱟᱠᱟᱱᱟ ᱛᱟᱵᱚ, ᱦᱮᱸ ᱪᱮ? ᱟᱫᱚ ᱟᱯᱮ ᱚᱠᱟ ᱞᱮᱠᱟ ᱱᱟᱦᱟᱜ ᱯᱮ ᱵᱩᱡᱷᱟᱹᱣ ᱠᱮᱜᱼᱟ, ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱤᱧ ᱦᱚᱸ ᱱᱟᱦᱟᱜ ᱟᱹᱰᱤ ᱨᱟᱹᱥᱠᱟᱹ, ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱛᱮᱦᱮᱧ ᱱᱟᱦᱟᱜ ᱛᱟᱵᱚ ᱥᱮᱴᱮᱨ ᱞᱮᱱᱟ ᱵᱚ ᱚᱱᱮ ᱜᱟᱰᱟ ᱯᱟᱨᱚᱢ, ᱢᱮᱱᱫᱚ ᱠᱷᱟᱲᱟᱝ ᱜᱟᱰᱟ ᱯᱟᱨᱚᱢ ᱩᱞᱤᱰᱤ ᱟᱹᱛᱩ ᱛᱮ᱾ ᱟᱨ ᱩᱞᱤᱰᱤ ᱨᱮᱜᱮ ᱱᱟᱦᱟᱜ ᱚᱱᱮ ᱚᱱᱠᱟ ᱟᱹᱰᱤ ᱪᱮᱦᱨᱟ ᱠᱚ ᱵᱟᱜᱟᱱ ᱟᱠᱟᱜᱼᱟ, ᱢᱮᱱᱫᱚ ᱟᱹᱰᱤ ᱫᱟᱢᱟᱱ ᱡᱤᱱᱤᱥ ᱠᱟᱱᱟ, ᱚᱱᱟ ᱜᱮ ᱱᱟᱦᱟᱜ ᱛᱟᱵᱚ ᱥᱚᱱᱟ ᱥᱟᱶ ᱥᱚᱢᱟᱱ ᱫᱟᱢ ᱫᱚ, ᱢᱮᱱᱫᱚ ᱥᱚᱱᱟ ᱵᱟᱨᱟᱵᱟᱨᱤ ᱫᱟᱢ ᱚᱱᱟ ᱜᱮ ᱱᱟᱦᱟᱜ, ᱡᱟᱦᱟᱸ ᱪᱮ ᱥᱴᱨᱚᱵᱮᱨᱤ᱾ ᱟᱨ ᱚᱱᱟ ᱥᱟᱶ ᱥᱟᱶᱛᱮ ᱛᱩᱨᱵᱩᱡᱽ ᱠᱚᱠᱚ ᱨᱚᱦᱚᱭ ᱟᱠᱟᱫᱼᱟ᱾ ᱟᱹᱰᱤ ᱢᱟᱨᱟᱝ ᱵᱟᱜᱟᱱ ᱠᱟᱱᱟ, ᱟᱹᱰᱤ ᱢᱟᱨᱟᱝ ᱪᱟᱹᱥᱤ ᱠᱟᱱᱟ ᱠᱚ ᱛᱟᱵᱚ, ᱟᱹᱰᱤ ᱢᱟᱨᱟᱝ ᱪᱟᱹᱥᱤ ᱠᱤᱥᱟᱹᱬ᱾ ᱟᱨ ᱡᱟᱦᱳ, ᱟᱹᱰᱤ ᱱᱟᱯᱟᱭ ᱠᱚ ᱪᱷᱩᱴᱟᱹᱣ ᱟᱠᱟᱱ ᱛᱮᱜᱮ ᱱᱟᱦᱟᱜ ᱩᱱᱟᱹᱜ ᱱᱟᱯᱟᱭ ᱫᱚ ᱱᱟᱦᱟᱜ ᱠᱚ ᱧᱟᱢ ᱟᱠᱟᱫᱼᱟ ᱯᱷᱚᱲᱚ ᱛᱮᱫ᱾ ᱟᱨ ᱱᱚᱰᱮ ᱱᱟᱦᱟᱜ ᱠᱟᱛᱷᱟ ᱨᱮᱜᱮ ᱢᱮᱱᱟᱜᱼᱟ, ᱡᱟᱦᱟᱸ ᱪᱮ ᱠᱷᱟᱴᱟᱜ ᱠᱷᱟᱱᱮᱢ ᱥᱟᱴᱟᱯ ᱟᱢ, ᱪᱷᱩᱴᱟᱹᱜ ᱠᱷᱟᱱᱮᱢ ᱯᱟᱲᱟᱯ ᱟᱢ, ᱦᱳᱭ ᱪᱮ ᱵᱟᱝᱟ? ᱠᱷᱟᱴᱟᱜ ᱠᱷᱟᱱᱮᱢ ᱥᱟᱴᱟᱯ ᱟᱢ, ᱪᱷᱩᱴᱟᱹᱜ ᱠᱷᱟᱱᱮᱢ ᱯᱟᱲᱟᱯ ᱟᱢ, ᱟᱨ ᱜᱟᱹᱲᱭᱟᱹᱜ ᱠᱷᱟᱱ ᱫᱚᱢ ᱮᱲᱟᱯᱼᱟ᱾ ᱱᱚᱜᱼᱚ ᱱᱚᱝᱠᱟ ᱠᱟᱛᱷᱟ ᱨᱮ ᱦᱮᱱᱟᱜᱼᱟ᱾ ᱡᱟᱹᱥᱛᱤ ᱟᱞᱚᱢ ᱜᱟᱹᱲᱭᱟᱹᱜᱼᱟ, ᱵᱟᱠᱷᱟᱱ ᱠᱮᱫᱟᱨ ᱛᱟᱦᱮᱱ ᱛᱩᱞᱩᱡ ᱦᱚᱸ ᱛᱟᱢ ᱯᱩᱲᱤᱭᱟᱹᱜᱼᱟ᱾ ᱱᱚᱜᱼᱚ ᱱᱚᱝᱠᱟ ᱠᱟᱛᱷᱟ ᱨᱮ ᱢᱮᱱᱟᱜᱼᱟ᱾ ᱛᱚ ᱱᱚᱜᱼᱚ ᱱᱚᱝᱠᱟ ᱱᱟᱦᱟᱜ ᱛᱮᱦᱮᱧᱟᱜ ᱵᱟᱜᱟᱱ ᱵᱚᱱ ᱧᱮᱞ ᱠᱮᱜᱼᱟ᱾ ᱡᱟᱦᱳ, ᱟᱹᱰᱤ ᱫᱟᱢᱟᱱ ᱡᱤᱱᱤᱥ ᱵᱟᱜᱟᱱ ᱠᱟᱱᱟ ᱛᱟᱵᱚ, ᱟᱹᱰᱤ ᱫᱟᱢᱟᱱ ᱡᱚ ᱠᱟᱱᱟ᱾ ᱟᱨ ᱚᱱᱟᱜᱮ ᱱᱟᱦᱟᱜ ᱥᱚᱱᱟ ᱵᱟᱨᱟᱵᱟᱨᱤ ᱫᱟᱢ ᱫᱚ᱾ ᱟᱨ ᱮᱭᱥᱮ ᱛᱮᱦᱚᱸ ᱡᱟᱦᱟᱸ ᱛᱤᱱᱟᱹᱜ ᱜᱮ ᱪᱟᱹᱠᱨᱤ ᱱᱩᱠᱨᱤ ᱦᱚᱲ ᱢᱮᱱᱟᱜ ᱠᱚᱣᱟ ᱟᱨ ᱵᱟᱝ ᱟᱹᱛᱩ ᱫᱤᱥᱚᱢ ᱨᱮ ᱪᱟᱹᱥᱤ ᱠᱚ ᱢᱮᱱᱟᱜ ᱠᱚᱣᱟ, ᱡᱟᱦᱟᱸ ᱛᱤᱱᱟᱹᱜ ᱱᱟᱦᱟᱜ ᱵᱟᱠᱚ ᱪᱟᱹᱠᱨᱤ ᱠᱟᱱᱟ ᱚᱞ ᱯᱟᱲᱦᱟᱣ ᱠᱟᱛᱮᱫ, ᱛᱚ ᱱᱚᱜᱼᱚ ᱱᱚᱝᱠᱟ ᱜᱮ ᱵᱟᱜᱟᱱ ᱫᱚᱨᱠᱟᱨᱚᱜ ᱠᱟᱱᱟ, ᱪᱟᱥ ᱫᱚᱨᱠᱟᱨᱚᱜ ᱠᱟᱱᱟ᱾ ᱢᱟᱱᱮ ᱪᱟᱹᱠᱨᱤ ᱱᱩᱠᱨᱤ ᱧᱟᱢᱚᱜᱼᱟ ᱵᱟᱭ ᱧᱟᱢᱚᱜᱼᱟ, ᱚᱱᱟ ᱨᱮᱭᱟᱜ ᱜᱮᱨᱮᱱᱴᱤ ᱪᱮᱫ ᱦᱚᱸ ᱵᱟᱹᱪᱩᱜ ᱟᱹᱱᱤᱡ, ᱠᱤᱱᱛᱩ ᱵᱟᱜᱟᱱ ᱢᱮ ᱛᱟᱵᱚ, ᱪᱟᱥᱚᱜ ᱢᱮ, ᱱᱤᱦᱟᱹᱛᱤ ᱦᱩᱭᱩᱜ ᱜᱮᱭᱟ ᱟᱨ ᱱᱤᱦᱟᱹᱛᱤ ᱥᱟᱠᱥᱮᱥᱯᱷᱩᱞᱚᱜ ᱜᱮᱭᱟ᱾ ᱟᱨ ᱱᱚᱰᱮ ᱫᱚ ᱱᱟᱦᱟᱜ ᱡᱤᱨᱳ ᱠᱷᱚᱱ ᱜᱮ ᱦᱤᱨᱳ ᱫᱚ᱾ ᱟᱨ ᱟᱹᱰᱤ ᱱᱟᱯᱟᱭ ᱱᱚᱣᱟ ᱪᱟᱥ ᱨᱮᱭᱟᱜ ᱛᱟᱲᱟᱢ ᱦᱚᱨ ᱨᱮ ᱵᱟᱦᱟ ᱫᱟᱜ ᱜᱮ ᱡᱟᱹᱲᱤ ᱠᱟᱜ ᱢᱟ᱾ ᱟᱨ ᱡᱟᱦᱟᱸ ᱛᱤᱱᱟᱹᱜ ᱱᱟᱦᱟᱜ ᱚᱸᱰᱮᱱ ᱠᱚ ᱠᱚᱲᱟ ᱠᱩᱲᱤ ᱟᱭᱳ ᱵᱟᱵᱟ ᱥᱟᱶᱛᱮ ᱠᱚ ᱠᱷᱟᱴᱟᱣ ᱟᱠᱟᱱᱟ, ᱡᱚᱛᱚ ᱜᱮ ᱱᱟᱦᱟᱜ ᱱᱤᱛᱚᱜ ᱫᱷᱟᱹᱨᱤᱡ ᱠᱚ ᱥᱟᱴᱟᱣ ᱟᱠᱟᱱᱟ, ᱴᱷᱤᱠ ᱜᱮᱭᱟ᱾ ᱛᱚ ᱱᱚᱝᱠᱟ ᱜᱮ ᱪᱷᱩᱴᱟᱹᱣ ᱨᱮ ᱛᱟᱦᱮᱸ ᱠᱚᱜ ᱢᱟ ᱛᱟᱵᱚ, ᱟᱨᱦᱚᱸ ᱦᱤᱡᱩᱜ ᱠᱟᱱ ᱫᱤᱱ ᱨᱮᱦᱚᱸ ᱱᱚᱝᱠᱟ ᱜᱮ ᱪᱟᱥᱚᱭ ᱢᱟ᱾ ᱟᱨ ᱱᱚᱣᱟ ᱠᱚ ᱧᱮᱞ ᱠᱟᱛᱮ ᱫᱤᱥᱚᱢ ᱦᱚᱲ ᱟᱹᱰᱤ ᱡᱳᱨ ᱨᱟᱹᱥᱠᱟᱹ ᱦᱚᱸᱠᱚ ᱵᱩᱡᱷᱟᱹᱣᱮᱫ ᱜᱮᱭᱟ, ᱪᱮᱫᱟᱜ ᱥᱮ ᱱᱚᱣᱟ ᱠᱚ ᱧᱮᱞ ᱠᱟᱛᱮ ᱜᱮ ᱟᱨᱦᱚᱸ ᱫᱤᱥᱚᱢ ᱦᱚᱲ ᱟᱨᱦᱚᱸ ᱠᱚ ᱪᱮᱫᱚᱜ ᱢᱟ ᱡᱮ ᱟᱞᱮ ᱦᱚᱸᱞᱮ ᱪᱟᱥᱟ ᱱᱚᱜᱼᱚ ᱱᱚᱝᱠᱟ ᱜᱮ᱾ ᱥᱟᱫᱷᱟᱨᱚᱱᱚ ᱱᱚᱣᱟ ᱞᱳᱠᱟᱞ ᱨᱮᱫᱚ ᱱᱟᱦᱟᱜ ᱚᱠᱟ ᱨᱮᱦᱚᱸ ᱪᱟᱥ ᱚᱱᱠᱟ ᱫᱚ ᱵᱟᱭ ᱦᱩᱭ ᱟᱠᱟᱱᱟ, ᱢᱮᱱᱫᱚ ᱡᱟᱢᱫᱟ ᱵᱞᱚᱠ ᱨᱮᱜᱮ ᱱᱟᱦᱟᱜ ᱱᱤᱭᱟᱹ ᱫᱷᱟᱣ 2026 ᱨᱮᱜᱮ ᱡᱟᱦᱟᱱᱟᱜ ᱠᱚ ᱪᱟᱥ ᱟᱠᱟᱜᱼᱟ, ᱢᱮᱱᱫᱚ 2025 ᱥᱮᱫ ᱠᱷᱚᱱ ᱠᱚ ᱪᱟᱥ ᱟᱠᱟᱜᱼᱟ, ᱢᱮᱱᱫᱚ ᱛᱩᱨᱩᱭ ᱵᱚᱸᱜᱟ ᱜᱟᱱ ᱟᱥᱯᱟᱥ ᱦᱩᱭᱩᱜ ᱠᱟᱱᱟ᱾ ᱟᱨ ᱱᱤᱛᱚᱜ ᱟᱹᱠᱷᱨᱤᱧ ᱯᱩᱨᱟᱹ ᱥᱟᱹᱨᱫᱤ ᱟᱠᱟᱱᱟ, ᱱᱚᱜᱼᱚᱭ ᱱᱟᱦᱟᱜ ᱟᱹᱠᱷᱨᱤᱧᱮᱜᱼᱟ ᱠᱚ ᱛᱟᱵᱚ᱾ ᱟᱨ ᱢᱤᱫᱴᱟᱝ ᱰᱚᱵᱟ ᱦᱩᱭᱩᱜ ᱠᱟᱱᱟ ᱫᱟᱢ 100 ᱴᱟᱠᱟ, ᱟᱨ ᱠᱤᱞᱳ ᱦᱤᱥᱟᱹᱵ ᱛᱮ ᱦᱟᱛᱟᱣ ᱠᱷᱟᱱ ᱵᱚ 400 ᱴᱟᱠᱟ, ᱢᱮᱱᱫᱚ 400 ᱴᱟᱠᱟ ᱥᱩᱢᱩᱝ, ᱦᱮᱸ ᱪᱮ? ᱟᱨ ᱡᱟᱦᱟᱸᱭ ᱜᱟᱛᱮ ᱠᱚ ᱱᱟᱦᱟᱜ ᱡᱩᱫᱤ ᱥᱮᱴᱮᱨᱚᱜ ᱥᱟᱱᱟᱭᱮᱫ ᱵᱚᱱᱟ ᱚᱸᱰᱮ, ᱤᱱᱟᱹ ᱠᱷᱟᱱ ᱫᱚ ᱥᱮᱴᱮᱨ ᱦᱤᱡᱩᱜ ᱢᱟ᱾ ᱟᱨ ᱡᱟᱦᱟᱸ ᱪᱮ ᱱᱟᱦᱟᱜ ᱡᱟᱢᱫᱟ ᱵᱞᱚᱠ ᱨᱮ ᱯᱟᱲᱟᱜ ᱠᱟᱱᱟ ᱢᱤᱫ ᱧᱩᱛᱩᱢᱟᱱ ᱟᱹᱛᱩ ᱩᱞᱤᱰᱤ, ᱢᱮᱱ ᱫᱚ ᱱᱟᱦᱟᱜ ᱥᱤᱝᱦᱩ ᱫᱟᱫᱟ ᱛᱟᱠᱚ ᱟᱹᱛᱩ ᱢᱟᱲᱟᱝ ᱨᱮ ᱛᱟᱵᱚ ᱯᱟᱲᱟᱜ ᱠᱟᱱᱟ, ᱴᱷᱤᱠ ᱜᱮᱭᱟ? ᱟᱨ ᱛᱮᱦᱮᱧ ᱟᱵᱚ ᱥᱮᱱ ᱥᱮᱴᱮᱨ ᱞᱮᱱᱟ ᱟᱨ ᱵᱚ ᱨᱩᱣᱟᱹᱲ ᱦᱮᱡ ᱮᱱᱟ᱾ ᱟᱨ ᱥᱮᱴᱮᱨ ᱠᱟᱛᱮᱫ ᱟᱹᱰᱤ ᱱᱟᱯᱟᱭ ᱵᱩᱡᱷᱟᱹᱣ ᱮᱱᱟ᱾ ᱚᱸᱰᱮᱱ ᱠᱚ ᱡᱟᱦᱟᱸ ᱛᱤᱱᱟᱹᱜ ᱵᱚᱭᱦᱟ ᱠᱚᱠᱚ ᱛᱟᱦᱮᱸ, ᱩᱱᱠᱩ ᱥᱟᱶ ᱨᱚᱯᱚᱲ ᱠᱟᱛᱮ ᱟᱹᱰᱤ ᱠᱩᱥᱤ ᱨᱟᱹᱥᱠᱟᱹ ᱞᱤᱧ ᱟᱹᱭᱠᱟᱹᱣ ᱠᱮᱜᱼᱟ᱾ ᱚᱱᱠᱟᱜᱮ ᱟᱨᱦᱚᱸ ᱦᱤᱡᱩᱜ ᱠᱟᱱ ᱫᱤᱱ ᱨᱮ ᱱᱟᱦᱟᱜ ᱟᱨᱦᱚᱸ ᱞᱤᱧ ᱪᱮᱥᱴᱟᱭᱟ ᱟᱨ ᱫᱚᱦᱲᱟ ᱞᱤᱧ ᱦᱤᱨᱤ ᱟᱹᱜᱩ ᱵᱚᱱᱟ, ᱦᱮᱸ ᱪᱮ? ᱟᱨ ᱡᱟᱦᱳ ᱛᱮᱦᱮᱧᱟᱜ ᱱᱚᱣᱟ ᱵᱞᱚᱜ ᱤᱧ ᱥᱟᱶᱛᱮ ᱟᱯᱮ ᱦᱚᱸ ᱤᱱᱴᱟᱨᱮᱥᱴᱤᱝ ᱯᱮ ᱵᱩᱡᱷᱟᱹᱣ ᱟᱠᱟᱫ ᱜᱮᱭᱟ ᱱᱟᱦᱟᱜ ᱯᱟᱞᱮᱱ, ᱟᱨ ᱤᱧ ᱥᱟᱶᱛᱮ ᱟᱯᱮ ᱦᱚᱸᱯᱮ ᱮᱱᱡᱚᱭ ᱟᱠᱟᱫ ᱜᱮᱭᱟ ᱱᱟᱦᱟᱜ ᱯᱟᱞᱮᱱ, ᱴᱷᱤᱠ ᱜᱮᱭᱟ? ᱛᱚ ᱴᱷᱤᱠ ᱜᱮᱭᱟ, ᱤᱧ ᱢᱟ ᱟᱹᱰᱤ ᱠᱩᱥᱤ ᱨᱟᱹᱥᱠᱟᱹᱧ ᱵᱩᱡᱷᱟᱹᱣ ᱠᱮᱜᱼᱟ᱾ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ ᱛᱟᱵᱚ, ᱴᱷᱤᱠ ᱜᱮᱭᱟ? ᱟᱨ ᱦᱚᱸ ᱜᱟᱛᱮ ᱠᱚ, ᱛᱮᱦᱮᱧ ᱦᱚᱸ ᱚᱱᱠᱟ ᱡᱟᱹᱥᱛᱤ ᱫᱟᱬᱟ ᱵᱟᱭ ᱦᱩᱭ ᱞᱮᱱᱟ, ᱢᱮᱱᱫᱚ ᱟᱠᱚᱣᱟᱜ ᱮᱨᱤᱭᱟ ᱛᱤᱱᱟᱹᱜ ᱢᱮᱱᱟᱜᱼᱟ, ᱪᱮᱫ ᱪᱮᱫ ᱠᱚᱠᱚ ᱨᱚᱦᱚᱭ ᱟᱠᱟᱫᱼᱟ ᱟᱨᱦᱚᱸ, ᱚᱱᱟ ᱠᱚ ᱦᱟᱸᱜ ᱡᱟᱹᱥᱛᱤ ᱛᱟᱵᱚ ᱵᱟᱹᱧ ᱫᱮᱠᱷᱟᱣ ᱫᱟᱲᱮᱭᱟᱫ ᱯᱮᱭᱟ, ᱪᱮᱫᱟᱜ ᱥᱮ ᱚᱠᱛᱚ ᱟᱹᱰᱤ ᱠᱚᱢ ᱜᱮᱭᱟ, ᱟᱹᱭᱩᱵ ᱩᱛᱟᱹᱨ ᱮᱱᱟ, ᱟᱨ ᱱᱚᱛᱮ ᱟᱵᱚ ᱨᱩᱣᱟᱹᱲ ᱦᱚᱨ ᱟᱹᱰᱤ ᱥᱟᱺᱜᱤᱧ ᱜᱮᱭᱟ, ᱢᱮᱱᱫᱚ ᱠᱷᱟᱲᱟᱝ ᱜᱟᱰᱟ ᱯᱟᱨᱚᱢ ᱠᱷᱚᱱ ᱱᱚᱛᱮ ᱦᱤᱡᱩᱜ ᱟᱹᱰᱤ ᱥᱟᱺᱜᱤᱧ ᱜᱮᱭᱟ᱾ ᱚᱱᱟ ᱤᱫᱤ ᱠᱟᱛᱮ ᱦᱟᱸᱜ ᱡᱟᱹᱥᱛᱤ ᱵᱟᱹᱞᱤᱧ ᱧᱤᱫᱟᱹ ᱞᱮᱱᱟ ᱟᱨ ᱟᱹᱰᱤ ᱩᱥᱟᱹᱨᱟ ᱞᱤᱧ ᱦᱮᱡ ᱨᱩᱣᱟᱹᱲ ᱮᱱᱟ ᱟᱵᱚ ᱚᱲᱟᱜ ᱛᱮ᱾ ᱟᱨ ᱴᱷᱤᱠ ᱜᱮᱭᱟ, ᱛᱚᱵᱮ ᱦᱟᱸᱜ ᱚᱱᱠᱟ ᱜᱮ ᱟᱨᱦᱚᱸ ᱵᱚᱱ ᱧᱟᱯᱟᱢᱟ ᱫᱚᱥᱟᱨ ᱵᱞᱚᱜ ᱨᱮ᱾ ᱟᱨ ᱴᱷᱤᱠ ᱜᱮᱭᱟ ᱛᱚᱵᱮ ᱜᱟᱛᱮ ᱠᱚ, ᱛᱮᱦᱮᱧᱟᱜ ᱵᱞᱚᱜ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ, ᱦᱮᱸ ᱪᱮ? ᱟᱨ ᱧᱟᱯᱟᱢ ᱟᱵᱚ ᱫᱚᱥᱟᱨ ᱵᱞᱚᱜ ᱨᱮ᱾ ᱟᱨ ᱦᱚᱸ ᱜᱟᱛᱮ ᱠᱚ, ᱡᱟᱦᱟᱸᱭ ᱠᱚ ᱱᱟᱜ ᱪᱮᱱᱮᱞ ᱨᱮ ᱵᱚᱱ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱜᱮ ᱛᱟᱵᱚ ᱡᱚᱲᱟᱣ ᱨᱮ ᱛᱟᱦᱮᱸ ᱠᱚᱜ ᱯᱮ, ᱦᱮᱸ ᱪᱮ? ᱦᱤᱡᱩᱜ ᱠᱟᱱ ᱫᱤᱱ ᱨᱮ ᱟᱯᱮ ᱠᱚ ᱨᱟᱹᱥᱠᱟᱹ ᱦᱚᱪᱚ ᱞᱟᱹᱜᱤᱫ ᱛᱮ ᱟᱨᱦᱚᱸ ᱱᱟᱯᱟᱭ ᱱᱟᱯᱟᱭ ᱵᱞᱚᱜ ᱟᱹᱜᱩ ᱠᱟᱛᱮ ᱞᱤᱧ ᱦᱤᱡᱩᱜᱼᱟ᱾ ᱛᱚ ᱴᱷᱤᱠ ᱜᱮᱭᱟ, ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫ ᱫᱚᱦᱚ ᱠᱮᱜᱼᱟ᱾ ᱡᱟᱹᱥᱛᱤ ᱵᱟᱝ ᱡᱤᱞᱤᱧ ᱠᱟᱛᱮ ᱥᱟᱱᱟᱢ ᱠᱚ ᱤᱧ ᱯᱟᱦᱴᱟ ᱥᱮᱫ ᱠᱷᱚᱱ ᱥᱟᱶᱛᱮ ᱨᱟᱡᱟ ᱦᱮᱢᱵᱨᱚᱢ ᱵᱞᱚᱜ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ, ᱵᱟᱭ ᱵᱟᱭ, ᱜᱩᱰ ᱱᱟᱭᱤᱴ᱾